ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱨᱮᱭᱟᱜ ᱪᱟᱠᱩᱞᱤᱭᱟ ᱵᱞᱚᱠ ᱨᱮ ᱢᱮᱱᱟᱜ ᱟᱠᱟᱫᱟ ᱠᱟᱢᱟᱨᱴᱚᱞᱟ ᱥᱟᱱᱛᱟᱲ ᱟᱹᱛᱩ᱾ ᱟᱨ ᱚᱱᱟ ᱟᱹᱛᱩ ᱨᱮ ᱧᱩ ᱫᱟᱜ ᱨᱮᱱᱟᱜ ᱵᱚᱱᱫᱮᱡ ᱵᱟᱹᱱᱩᱜ ᱛᱮ ᱟᱹᱰᱤ ᱠᱚᱥᱴᱚ ᱨᱮ ᱢᱮᱱᱟᱜ ᱠᱚᱣᱟ ᱦᱚᱲ ᱠᱚ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱪᱟᱹᱛ ᱵᱟᱹᱭᱥᱟᱹᱠᱷ ᱫᱤᱱ ᱫᱚ ᱠᱩᱧ ᱨᱮᱱᱟᱜ ᱫᱟᱜ ᱦᱚᱸ ᱟᱸᱡᱮᱫ ᱪᱟᱵᱟᱜ ᱠᱟᱱᱟ᱾ 1 ᱠᱤᱞᱳᱢᱤᱴᱟᱨ ᱪᱟᱞᱟᱣ ᱦᱩᱭᱩᱜ ᱠᱟᱱ ᱛᱟᱠᱚᱣᱟ ᱧᱩ ᱫᱟᱜ ᱟᱹᱜᱩ ᱞᱟᱹᱜᱤᱫ ᱛᱮ᱾ ᱵᱷᱟᱨᱚᱛ ᱫᱤᱥᱚᱢ ᱨᱮᱭᱟᱜ ᱟᱹᱰᱤᱜᱟᱱ ᱦᱚᱱᱚᱛ ᱯᱚᱱᱚᱛ ᱨᱮᱜᱮ ᱧᱮᱞᱚᱜ ᱠᱟᱱᱟ, ᱪᱟᱹᱛ ᱵᱟᱹᱭᱥᱟᱹᱠᱷ ᱫᱤᱱ ᱫᱚ ᱫᱟᱜ ᱨᱮᱭᱟᱜ ᱟᱱᱟᱴ᱾ ᱚᱱᱟ ᱠᱚ ᱟᱛᱳ ᱨᱮᱫᱚ ᱪᱟᱯᱟᱠᱚᱞ ᱢᱮᱱᱟᱜ ᱨᱮᱦᱚᱸ ᱫᱟᱜ ᱫᱚ ᱵᱟᱝ ᱩᱰᱩᱠᱚᱜᱼᱟ᱾ ᱠᱤᱪᱷᱤ ᱜᱟᱱ ᱪᱟᱯᱟᱠᱚᱞ ᱱᱟᱯᱟᱭ ᱛᱟᱦᱮᱱ ᱨᱮᱦᱚᱸ ᱫᱟᱜ ᱫᱚ ᱟᱹᱰᱤ ᱨᱮᱸᱡᱮ ᱨᱮᱸᱡᱮ ᱩᱰᱩᱠᱚᱜᱼᱟ᱾ ᱢᱮᱱᱠᱷᱟᱱ ᱡᱷᱟᱲᱠᱷᱚᱸᱰ ᱯᱚᱱᱚᱛ ᱥᱤᱝᱵᱷᱩᱢ ᱦᱚᱱᱚᱛ ᱨᱮᱭᱟᱜ ᱪᱟᱠᱩᱞᱤᱭᱟ ᱵᱞᱚᱠ ᱨᱮ ᱢᱮᱱᱟᱜ ᱥᱳᱱᱟᱦᱟᱛᱩ ᱠᱟᱢᱟᱨᱴᱚᱞᱟ, ᱚᱱᱟ ᱟᱛᱳ ᱨᱮᱫᱚ ᱮᱠᱟᱞ ᱛᱮᱜᱮ ᱧᱩ ᱫᱟᱜ ᱵᱟᱹᱱᱩᱜ ᱟᱠᱟᱫᱟ᱾ ᱚᱱᱟ ᱟᱛᱳ ᱨᱮᱱ ᱦᱚᱲ ᱫᱚ ᱱᱤᱭᱟᱹ ᱪᱟᱹᱛ ᱵᱟᱹᱭᱥᱟᱹᱠᱷ ᱫᱤᱱ ᱮᱴᱟᱜ ᱟᱛᱳ ᱠᱷᱚᱱᱟᱜ ᱫᱟᱜ ᱟᱹᱜᱩ ᱠᱟᱛᱮ ᱠᱚ ᱤᱥᱤᱱ ᱵᱟᱥᱟᱝ ᱮᱫ ᱠᱟᱱᱟ ᱠᱚ ᱟᱨ ᱠᱚ ᱡᱚᱢᱮᱫ ᱠᱟᱱᱟ᱾ ᱟᱛᱳ ᱦᱚᱲᱟᱜ ᱞᱟᱹᱭ᱾ ᱟᱹᱰᱤ ᱠᱚᱥᱴᱚ ᱫᱟᱜ ᱫᱚ ᱱᱚᱰᱮ ᱫᱚ᱾ ᱫᱟᱜ ᱫᱚ ᱛᱟᱦᱚᱞᱮ ᱚᱠᱟ ᱠᱷᱚᱱ ᱟᱹᱜᱩᱭ ᱛᱮᱯᱮ? ᱦᱟᱱᱮ ᱟᱢᱵᱟ ᱵᱩᱞᱟᱹ ᱫᱷᱟᱨᱮ ᱨᱮ ᱢᱮᱱᱟᱜᱼᱟ ᱢᱤᱫᱴᱟᱝ ᱥᱳᱞᱟᱨ, ᱚᱸᱰᱮ ᱠᱷᱚᱱᱟᱜ᱾ ᱛᱤᱱᱟᱹᱜ ᱥᱟᱺᱜᱤᱧᱟ ᱱᱚᱰᱮ ᱠᱷᱚᱱ? ᱥᱟᱺᱜᱤᱧ ᱜᱮᱭᱟ, 1 ᱠᱤᱞᱳᱢᱤᱴᱟᱨ᱾ ᱚ, ᱱᱚᱜᱼᱚᱭ ᱡᱮ ᱫᱟᱜ ᱨᱮᱱᱟᱜ ᱟᱱᱟᱴ, ᱥᱚᱨᱠᱟᱨ ᱠᱮ ᱢᱮᱛᱟᱫᱮ ᱛᱟᱦᱮᱸ ᱟᱯᱮ? ᱟᱹᱰᱤ ᱫᱷᱟᱣ ᱛᱚ ᱚᱯᱡᱮᱠᱥᱚᱱ ᱢᱟᱞᱮ ᱮᱢ ᱵᱟᱲᱟ ᱞᱮᱜᱼᱟ, ᱟᱫᱚ ᱩᱠᱩᱨ ᱵᱟᱝ ᱠᱚ ᱛᱚᱛᱵᱤᱨᱟᱫ ᱞᱮᱭᱟ᱾ ᱟᱛᱳ ᱨᱮᱱ ᱛᱤᱨᱞᱟᱹ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱩᱱᱠᱩ ᱫᱚ ᱪᱟᱹᱛ ᱵᱟᱹᱭᱥᱟᱹᱠᱷ ᱫᱤᱱ ᱟᱹᱰᱤ ᱠᱚᱥᱴᱚ ᱨᱮᱠᱚ ᱛᱟᱦᱮᱱ ᱠᱟᱱᱟ ᱫᱟᱜ ᱞᱮᱠᱟᱛᱮ᱾ ᱪᱮᱫᱟᱜ ᱥᱮ ᱫᱟᱜ ᱵᱟᱝᱠᱷᱟᱱ ᱢᱟ ᱵᱟᱝ ᱠᱚ ᱵᱟᱧᱪᱟᱜᱼᱟ ᱢᱟᱱᱣᱟ᱾ ᱢᱮᱱᱠᱷᱟᱱ ᱟᱠᱚᱣᱟᱜ ᱟᱛᱳ ᱨᱮᱫᱚ ᱫᱟᱜ ᱵᱟᱹᱱᱩᱜ ᱟᱠᱟᱫᱟ᱾ ᱢᱤᱫ ᱵᱟᱨ ᱠᱩᱧ ᱰᱟᱹᱰᱤ ᱛᱟᱦᱮᱸ ᱠᱟᱱ ᱨᱮᱦᱚᱸ ᱚᱱᱟ ᱫᱚ ᱟᱸᱡᱮᱫᱚᱜ ᱠᱟᱱᱟ᱾ ᱚᱱᱟᱛᱮ ᱮᱴᱟᱜ ᱟᱛᱳ ᱠᱷᱚᱱ ᱡᱟᱦᱟᱸ ᱞᱟᱛᱟᱨ ᱱᱟᱠᱷᱟ ᱠᱷᱚᱱ ᱫᱟᱜ ᱟᱹᱜᱩ ᱠᱟᱛᱮ ᱟᱫᱚ ᱠᱚ ᱤᱥᱤᱱ ᱵᱟᱥᱟᱝ ᱮᱫ ᱠᱟᱱᱟ, ᱟᱫᱚ ᱠᱚ ᱡᱚᱢᱮᱫ ᱠᱟᱱᱟ᱾ ᱫᱟᱜ ᱫᱚ ᱦᱟᱱᱮ ᱦᱟᱱᱛᱮ ᱨᱮ ᱢᱤᱫᱴᱮᱱ ᱢᱮᱱᱟᱜᱼᱟ ᱥᱟᱺᱜᱤᱧ ᱨᱮ, ᱚᱱᱛᱮ ᱠᱷᱚᱱ ᱞᱮ ᱟᱹᱜᱩᱭᱟ᱾ ᱟᱨ ᱟᱞᱮᱭᱟᱜ ᱠᱩᱧ ᱛᱟᱦᱮᱸ ᱠᱟᱱᱟ, ᱦᱮᱸ᱾ ᱢᱟᱱᱮ ᱥᱚᱵ ᱱᱤᱡᱮ ᱠᱩᱧ᱾ ᱚᱱᱟ ᱠᱚ ᱱᱤᱭᱟᱹ ᱥᱚᱢᱚᱭ ᱫᱚ ᱥᱚᱵ ᱫᱤᱱ ᱜᱮ ᱟᱸᱡᱮᱫ ᱪᱟᱵᱟᱜᱼᱟ᱾ ᱛᱟᱦᱚᱞᱮ ᱫᱟᱜ ᱫᱚ ᱚᱠᱟ ᱠᱷᱚᱱ ᱡᱚᱜᱟᱲ ᱟᱯᱮ ᱟᱯᱮ? ᱫᱟᱜ ᱫᱚ ᱱᱤᱛᱚᱜ ᱫᱚ ᱟᱫᱚ ᱦᱟᱱᱛᱮ ᱱᱟᱛᱮ ᱠᱷᱚᱱ ᱞᱮ ᱡᱚᱜᱟᱲᱟ᱾ ᱟᱪᱪᱷᱟ, ᱱᱚᱰᱮ ᱢᱤᱫᱴᱤᱡ ᱪᱟᱯᱟᱠᱚᱞ ᱧᱮᱞ ᱫᱟᱞᱤᱧ ᱵᱮᱱᱟᱣ ᱟᱠᱟᱫ ᱠᱚ, ᱥᱟᱢᱟᱨᱥᱤᱵᱚᱞ, ᱛᱚ ᱱᱚᱣᱟ ᱫᱚ ᱵᱟᱠᱚ ᱵᱮᱱᱟᱣ ᱟᱠᱟᱫ ᱯᱮᱭᱟ ᱠᱚ? ᱱᱚᱣᱟ ᱫᱚ ᱠᱷᱟᱹᱞᱤ ᱠᱚ ᱰᱨᱤᱞ ᱦᱚᱴᱚ ᱟᱠᱟᱫᱼᱟ, ᱵᱳᱨᱤᱝ ᱦᱚᱴᱚ ᱟᱠᱟᱫᱼᱟ, ᱟᱨ 3, 3.5 ᱵᱚᱪᱷᱚᱨ, 4 ᱵᱚᱪᱷᱚᱨ ᱜᱟᱱ ᱦᱩᱭᱩᱜ ᱠᱟᱱᱟ, ᱱᱚᱣᱟ ᱫᱚ ᱟᱫᱚ ᱵᱮᱱᱟᱣ ᱠᱚᱫᱚ ᱵᱟᱝᱟ, ᱠᱷᱟᱹᱞᱤ ᱵᱳᱨᱤᱝ ᱠᱟᱜᱼᱟ ᱠᱚ᱾ ᱟᱫᱚ ᱵᱤᱫᱷᱟᱭᱚᱠ ᱞᱮ ᱢᱮᱛᱟᱫ ᱫᱮᱭᱟ, ᱡᱮᱞᱟ ᱯᱚᱨᱤᱥᱚᱫᱽ ᱞᱮ ᱢᱮᱛᱟᱫ ᱫᱮᱭᱟ, ᱟᱹᱰᱤ ᱠᱤᱪᱷᱩ ᱫᱚᱨᱠᱷᱟᱥᱛᱚ ᱠᱚᱞᱮ ᱮᱢ ᱠᱮᱜᱼᱟ ᱱᱚᱰᱮ᱾ ᱥᱤᱵᱤᱨ, ᱚᱱᱟ ᱥᱤᱵᱤᱨ ᱨᱮᱦᱚᱸ ᱞᱮ ᱟᱯᱚᱛᱛᱤ ᱠᱮᱜᱼᱟ ᱞᱮ, ᱚᱞ ᱠᱟᱛᱮ ᱞᱮ ᱮᱢ ᱠᱮᱜᱼᱟ, ᱪᱮᱫ ᱦᱚᱸ ᱠᱳᱱᱳ ᱥᱩᱱᱵᱟᱭ ᱜᱮ ᱵᱟᱝ ᱦᱩᱭ ᱞᱮᱱᱟ᱾ ᱱᱤᱛᱚᱜ ᱵᱟᱫᱽᱫᱷᱚ ᱠᱟᱛᱮ ᱱᱤᱛᱚᱜ ᱱᱟᱦᱟᱜ ᱱᱤᱡᱮ ᱱᱤᱡᱮ ᱤᱭᱟᱹ ᱞᱮ ᱞᱟᱜᱟᱣ ᱠᱟᱛᱮ ᱞᱮ ᱟᱛᱳ ᱨᱮᱱ ᱢᱩᱞ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱟᱹᱰᱤ ᱫᱷᱟᱣ ᱜᱮ ᱥᱚᱨᱠᱟᱨ ᱴᱷᱮᱱ ᱟᱹᱨᱡᱤ ᱥᱟᱠᱟᱢ ᱫᱚᱠᱚ ᱡᱚᱢᱟ ᱟᱠᱟᱫᱟ ᱥᱮ ᱫᱟᱨᱠᱟᱥ ᱫᱚᱠᱚ ᱡᱚᱢᱟ ᱟᱠᱟᱫᱟ ᱡᱮ ᱥᱟᱱᱛᱟᱲ ᱟᱛᱳ ᱨᱮ ᱫᱟᱜ ᱵᱟᱹᱱᱩᱜ ᱟᱠᱟᱫᱟ, ᱫᱟᱜ ᱞᱟᱹᱜᱤᱫ ᱛᱮ ᱴᱤᱭᱩᱵᱚᱭᱮᱞ ᱥᱮ ᱠᱚᱞ ᱵᱤᱫ ᱞᱟᱜᱟᱜᱼᱟ, ᱚᱱᱟ ᱠᱚ ᱞᱟᱹᱜᱤᱫ ᱫᱚ ᱥᱚᱨᱠᱟᱨ ᱴᱷᱮᱱ ᱠᱚ ᱮᱢ ᱟᱠᱟᱫ ᱜᱮᱭᱟ᱾ ᱢᱮᱱᱠᱷᱟᱱ ᱥᱚᱨᱠᱟᱨ ᱨᱮᱱ ᱦᱚᱲ ᱫᱚ ᱚᱱᱟ ᱟᱛᱳ ᱨᱮᱱ ᱦᱚᱲ ᱥᱮᱫ ᱴᱷᱤᱠ ᱴᱷᱟᱠ ᱵᱟᱭ ᱢᱮᱫ ᱞᱩᱛᱩᱨᱮᱫ ᱠᱟᱱᱟ᱾ ᱚᱱᱟᱛᱮ ᱵᱟᱝᱢᱟ ᱱᱤᱛ ᱦᱟᱹᱵᱤᱡ ᱚᱱᱟ ᱟᱛᱳ ᱨᱮᱫᱚ ᱫᱟᱜ ᱨᱮᱭᱟᱜ ᱟᱱᱟᱴ ᱢᱮᱱᱟᱜ ᱟᱠᱟᱫ ᱜᱮᱭᱟ᱾ ᱫᱟᱜ ᱨᱮᱱᱟᱜ ᱫᱚ ᱟᱹᱰᱤ ᱜᱮ ᱠᱚᱥᱴᱚᱣᱟ ᱟᱞᱮ᱾ ᱱᱚᱜᱼᱚᱭ ᱪᱟᱹᱛ ᱵᱟᱹᱭᱥᱟᱹᱠᱷ, ᱱᱚᱜᱼᱚᱭ ᱱᱤᱭᱟᱹ ᱴᱟᱭᱤᱢ ᱠᱷᱟᱱ ᱜᱮ ᱫᱚᱢᱮ ᱞᱮ ᱠᱚᱥᱴᱚᱜ ᱠᱟᱱᱟ᱾ ᱠᱩᱧ ᱢᱮᱱᱟᱜ ᱨᱮᱦᱚᱸ, ᱯᱟᱨᱥᱚᱱᱟᱞ ᱠᱩᱧ ᱠᱚ, ᱚᱱᱟ ᱠᱚᱦᱚᱸ ᱟᱸᱡᱮᱫ ᱪᱟᱵᱟ ᱱᱤᱛᱚᱜ ᱫᱚ᱾ ᱟᱫᱚ ᱯᱟᱸᱡᱟ ᱧᱟᱢ ᱦᱩᱭᱩᱜ ᱠᱟᱱᱟ ᱫᱟᱜ, ᱡᱟᱦᱟᱸ ᱨᱮ ᱢᱟᱱᱮ ᱡᱟᱦᱟᱸᱭᱟᱜ ᱠᱩᱧ ᱨᱮ ᱢᱟᱱᱮ ᱫᱟᱜ ᱰᱷᱮᱨ ᱧᱚᱜ ᱢᱮᱱᱟᱜᱼᱟ, ᱚᱸᱰᱮ ᱠᱷᱚᱱᱟᱜ ᱟᱹᱜᱩ ᱦᱩᱭᱩᱜ ᱠᱟᱱᱟ᱾ ᱟᱨ ᱡᱟᱦᱟᱸ ᱨᱮ ᱥᱚᱨᱠᱟᱨᱤ ᱠᱩᱧ ᱢᱮᱱᱟᱜᱼᱟ, ᱚᱱᱟ ᱥᱟᱺᱜᱤᱧ ᱥᱟᱺᱜᱤᱧ ᱠᱚᱨᱮ, ᱚᱸᱰᱮ ᱠᱷᱚᱱ ᱦᱚᱸ ᱪᱟᱞᱟᱜ ᱜᱮ ᱦᱩᱭᱩᱜᱼᱟ, ᱢᱟᱱᱮ ᱯᱟᱸᱡᱟ ᱧᱟᱢ ᱫᱟᱜ᱾ ᱛᱩᱯᱩ ᱠᱚᱦᱚᱸ ᱢᱩᱥᱠᱤᱞ ᱜᱮᱭᱟ᱾ ᱰᱟᱝᱨᱤ ᱥᱚᱢᱚᱭ ᱚᱠᱟᱨᱮᱢ ᱛᱩᱯᱩᱭᱮᱭᱟ ᱱᱤᱛᱚᱜ ᱥᱚᱢᱚᱭ? ᱰᱟᱝᱨᱤ ᱠᱚ ᱛᱩᱯᱩ ᱠᱷᱟᱱ ᱫᱚᱠᱚ, ᱵᱟᱠᱷᱟᱱ ᱵᱟᱝ᱾ ᱦᱚᱲ ᱢᱟ ᱫᱚᱢᱮ ᱟᱱᱟᱴ, ᱦᱳᱭ᱾ ᱡᱚᱢ ᱧᱩ ᱵᱚᱦᱩᱛ ᱜᱮ ᱠᱚᱥᱴᱚᱜ ᱠᱟᱱᱟᱞᱮ᱾ ᱟᱨᱦᱚᱸ ᱠᱚ ᱞᱟᱹᱭᱮᱫ ᱠᱟᱱᱟ, ᱥᱚᱨᱠᱟᱨ ᱯᱟᱦᱴᱟ ᱨᱮᱱ ᱦᱚᱲ ᱟᱹᱰᱤ ᱥᱮᱫᱟᱭ ᱨᱮ ᱵᱟᱨᱭᱟ ᱴᱤᱭᱩᱵᱚᱭᱮᱞ ᱠᱚ ᱵᱤᱫ ᱞᱮᱜᱼᱟ, ᱢᱮᱱᱠᱷᱟᱱ ᱵᱟᱹᱭ ᱵᱟᱹᱭ ᱛᱮ ᱚᱱᱟ ᱯᱟᱭᱤᱯ ᱫᱚ ᱮᱥᱮᱫ ᱮᱱᱟ, ᱚᱱᱟ ᱨᱮᱭᱟᱜ ᱫᱟᱜ ᱜᱮ ᱵᱟᱝ ᱩᱰᱩᱠᱚᱜᱼᱟ᱾ ᱚᱱᱠᱟ ᱞᱮᱠᱟᱛᱮ ᱚᱱᱟ ᱫᱚ ᱵᱟᱹᱲᱤᱡ ᱠᱟᱛᱮ ᱛᱟᱦᱮᱸᱭᱮᱱᱟ᱾ ᱤᱱᱫᱨᱟ ᱠᱩᱧ ᱡᱟᱦᱟᱸ ᱛᱟᱦᱮᱸ ᱠᱟᱱᱟ, ᱚᱱᱟ ᱦᱚᱸ ᱪᱟᱹᱛ ᱵᱟᱹᱭᱥᱟᱹᱠᱷ ᱫᱤᱱ ᱫᱚ ᱟᱸᱡᱮᱫ ᱠᱟᱛᱮ ᱜᱮ ᱛᱟᱦᱮᱱ ᱠᱟᱱᱟ᱾ ᱚᱸᱰᱮᱱᱟᱜ ᱫᱚ ᱱᱚᱝᱠᱟᱱ ᱥᱚᱢᱚᱥᱥᱟ ᱦᱩᱭ ᱠᱟᱱᱟ, PHED ᱯᱟᱦᱴᱟ ᱠᱷᱚᱱ ᱡᱟᱦᱟᱸ ᱜᱮ ᱢᱟᱲᱟᱝ ᱯᱳᱭᱞᱳ ᱵᱳᱨᱤᱝ ᱞᱮᱱᱟ, ᱚᱱᱟ ᱵᱳᱨᱤᱝ ᱦᱚᱸ ᱯᱷᱮᱞ ᱮᱱᱟ᱾ ᱚᱱᱟ ᱨᱮᱱᱟᱜ ᱵᱤᱠᱚᱞᱯ ᱛᱮ ᱟᱨᱚ ᱚᱱᱟ ᱠᱷᱟᱹᱛᱤᱨ ᱟᱨᱚ ᱢᱤᱫᱴᱟᱝ ᱵᱳᱨᱤᱝ ᱦᱚᱪᱚᱭᱮᱱᱟ, ᱚᱱᱟ ᱦᱚᱸ ᱯᱷᱮᱞ ᱮᱱᱟ᱾ ᱚᱸᱰᱮᱱᱟᱜ ᱱᱚᱝᱠᱟᱱ ᱥᱛᱷᱤᱛᱤ ᱠᱟᱱᱟ, ᱡᱟᱦᱟᱸ ᱜᱮ ᱵᱳᱨᱤᱝ ᱠᱟᱛᱮ ᱞᱟᱛᱟᱨ ᱡᱟᱦᱟᱸ ᱠᱮᱥᱤᱝ ᱞᱟᱛᱟᱨ ᱨᱮ ᱡᱟᱦᱟᱸ ᱢᱮᱱᱟᱜᱼᱟ, ᱚᱱᱟ ᱦᱟᱥᱟ ᱚᱸᱰᱮ ᱵᱟᱝ ᱟᱴᱠᱟᱜ ᱠᱟᱱᱟ, ᱢᱟᱱᱮ ᱞᱚᱥᱚᱜ ᱠᱟᱱᱟ᱾ ᱚᱱᱟ ᱠᱷᱟᱹᱛᱤᱨ ᱜᱮ ᱚᱥᱩᱵᱤᱫᱷᱟᱜ ᱠᱟᱱᱟ ᱚᱸᱰᱮᱱᱟᱜ ᱫᱚ᱾ ᱥᱚᱞᱦᱮ ᱨᱮᱱᱟᱜ ᱫᱚ ᱢᱤᱫᱴᱟᱝ ᱜᱮ ᱦᱟᱸᱜ ᱞᱮ ᱪᱤᱱᱛᱟᱹ ᱵᱷᱟᱵᱽᱱᱟ ᱟᱠᱟᱫ, ᱚᱸᱰᱮ ᱫᱚ ᱯᱮᱭᱡᱚᱞ ᱵᱟᱠᱷᱨᱟ ᱠᱩᱧ ᱪᱷᱟᱲᱟ ᱟᱫᱚ ᱩᱯᱟᱹᱭ ᱵᱟᱹᱱᱩᱜᱼᱟ ᱚᱸᱰᱮ ᱫᱚ, ᱡᱮᱦᱮᱛᱩ ᱵᱟᱨᱭᱟ ᱵᱟᱨᱭᱟ ᱪᱟᱯᱟᱠᱚᱞ ᱯᱷᱮᱞ ᱮᱱᱟ᱾ ᱯᱚᱧᱪᱟᱭᱮᱛ ᱥᱟᱶ ᱡᱚᱯᱲᱟᱣ ᱟᱠᱟᱱ ᱦᱚᱲᱟᱜ ᱞᱟᱹᱭ, ᱚᱱᱟ ᱟᱛᱳ ᱨᱮᱫᱚ ᱠᱩᱧ ᱫᱚ ᱵᱤᱫ ᱞᱮᱱ ᱜᱮᱭᱟ, ᱢᱮᱱᱠᱷᱟᱱ ᱦᱟᱥᱟ ᱚᱸᱰᱮᱱᱟᱜ ᱵᱟᱹᱲᱤᱡ ᱠᱷᱟᱹᱛᱤᱨ ᱛᱮ ᱚᱸᱰᱮ ᱫᱚ ᱫᱟᱜ ᱴᱷᱤᱠ ᱴᱷᱟᱠ ᱵᱟᱝ ᱠᱚ ᱥᱟᱯᱞᱟᱭ ᱫᱟᱲᱮᱭᱟᱜ ᱠᱟᱱᱟ᱾ ᱟᱫᱚ ᱪᱮᱫ ᱞᱮᱠᱟᱛᱮ ᱫᱟᱜ ᱠᱚ ᱥᱟᱯᱞᱟᱭᱟ, ᱚᱱᱟ ᱨᱮᱭᱟᱜ ᱜᱮᱠᱚ ᱜᱩᱱᱟᱹᱱ ᱵᱷᱟᱹᱵᱤᱭᱮᱫ ᱠᱟᱱᱟ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱧᱮᱞᱟᱵᱚᱱ ᱛᱮᱦᱮᱧᱟᱜ ᱮᱴᱟᱜ ᱠᱷᱚᱵᱚᱨ᱾ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱨᱮᱭᱟᱜ ᱪᱟᱠᱩᱞᱤᱭᱟ ᱵᱞᱚᱠ ᱨᱮ ᱢᱮᱱᱟᱜ ᱟᱠᱟᱫᱟ ᱥᱩᱥᱩᱱᱤᱭᱟ ᱥᱟᱱᱛᱟᱲ ᱟᱹᱛᱩ᱾ ᱚᱱᱟ ᱟᱹᱛᱩ ᱨᱮᱱ ᱦᱚᱲ ᱠᱚ ᱫᱟᱜ ᱞᱟᱹᱜᱤᱫ ᱠᱚ ᱱᱮᱭᱟᱣ ᱠᱷᱟᱹᱯᱟᱹᱨᱤᱜ ᱠᱟᱱᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱟᱹᱛᱩ ᱨᱮᱫᱚ ᱫᱟᱜ ᱟᱹᱰᱤ ᱟᱱᱟᱴ ᱜᱮᱭᱟ᱾ ᱢᱤᱫᱴᱟᱝ ᱡᱚᱞ ᱢᱤᱱᱟᱨ ᱢᱮᱱᱟᱜ ᱟᱠᱟᱫᱟ, ᱢᱮᱱᱠᱷᱟᱱ ᱚᱱᱟ ᱨᱮᱱᱟᱜ ᱫᱟᱜ ᱵᱟᱝ ᱠᱚ ᱟᱱᱴᱟᱜ ᱠᱟᱱᱟ ᱟᱹᱛᱩ ᱦᱚᱲ ᱠᱚ᱾ ᱟᱹᱛᱩ ᱨᱮᱱ ᱦᱚᱲ ᱠᱚ ᱫᱩᱲᱩᱵ ᱠᱟᱛᱮ ᱜᱟᱯᱟᱞᱢᱟᱨᱟᱣ ᱛᱟᱞᱟᱛᱮ ᱚᱱᱟ ᱱᱮᱭᱟᱣ ᱠᱷᱟᱹᱯᱟᱹᱨᱤᱭᱟᱹ ᱫᱚᱠᱚ ᱢᱤᱴᱢᱟᱴ ᱟᱠᱟᱫᱟ᱾ ᱡᱷᱟᱲᱠᱷᱚᱸᱰ ᱯᱚᱱᱚᱛ ᱨᱮᱭᱟᱜ ᱟᱹᱰᱤᱜᱟᱱ ᱟᱛᱳ ᱨᱮᱜᱮ ᱧᱮᱞᱚᱜ ᱠᱟᱱᱟ, ᱱᱤᱭᱟᱹ ᱚᱠᱛᱚ, ᱢᱟᱱᱮ ᱪᱟᱹᱛ ᱵᱟᱹᱭᱥᱟᱹᱠᱷ ᱚᱠᱛᱚ ᱫᱚ ᱫᱟᱜ ᱨᱮᱭᱟᱜ ᱟᱱᱟᱴ᱾ ᱚᱱᱠᱟ ᱜᱮ ᱧᱮᱞ ᱮᱱᱟ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱪᱟᱠᱩᱞᱤᱭᱟ ᱵᱞᱚᱠ ᱨᱮᱭᱟᱜ ᱥᱩᱥᱩᱱᱤᱭᱟ ᱟᱛᱳ ᱨᱮ ᱫᱟᱜ ᱨᱮᱭᱟᱜ ᱟᱱᱟᱴ ᱧᱮᱞ ᱧᱟᱢ ᱟᱠᱟᱱᱟ᱾ ᱥᱩᱥᱩᱱᱤᱭᱟ ᱟᱛᱳ ᱨᱮ ᱴᱷᱤᱠ ᱴᱷᱟᱠ ᱨᱮᱸᱜᱮᱡ ᱱᱟᱪᱟᱨ ᱦᱚᱲ ᱠᱚ ᱫᱟᱜ ᱵᱟᱝ ᱠᱚ ᱧᱟᱢᱮᱫ ᱠᱟᱱᱛᱮ ᱥᱚᱨᱠᱟᱨ ᱯᱟᱦᱴᱟ ᱠᱷᱚᱱ ᱡᱟᱦᱟᱸ ᱯᱟᱭᱤᱯ ᱠᱚᱠᱚ ᱵᱤᱫ ᱟᱠᱟᱫ, ᱚᱱᱟᱨᱮ ᱫᱟᱜ ᱦᱟᱛᱟᱣ ᱪᱟᱞᱟᱣ ᱠᱟᱛᱮ ᱦᱚᱲ ᱠᱚ ᱠᱷᱟᱹᱯᱟᱹᱨᱤᱭᱮᱱᱟ᱾ ᱦᱚᱲ ᱫᱚ ᱯᱟᱭᱤᱯ ᱞᱟᱜᱟᱣ ᱠᱟᱛᱮ ᱫᱟᱜ ᱠᱚ ᱦᱟᱛᱟᱣᱮᱫ ᱠᱟᱱᱛᱮ ᱢᱤᱫ ᱦᱚᱲ ᱜᱮ ᱦᱟᱛᱟᱣᱮᱫ ᱠᱟᱱᱟ, ᱢᱮᱱᱠᱷᱟᱱ ᱮᱴᱟᱜ ᱦᱚᱲ ᱫᱟᱜ ᱫᱚ ᱵᱟᱝ ᱮ ᱦᱟᱛᱟᱣ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱦᱚᱲ ᱠᱚᱫᱚ ᱠᱟᱛᱷᱟ ᱠᱚ ᱨᱟᱠᱟᱵ ᱠᱮᱫ ᱛᱮᱠᱚ ᱠᱷᱟᱹᱯᱟᱹᱨᱤᱭᱮᱱᱟ᱾ ᱟᱞᱞᱟᱫᱤ ᱦᱮᱢᱵᱨᱚᱢ ᱛᱟᱠᱚᱣᱟᱜ ᱠᱩᱞᱦᱤ ᱨᱮᱜᱮ ᱡᱟ ᱪᱟᱯᱟᱠᱚᱞ ᱠᱷᱟᱨᱟᱯ ᱢᱮᱱᱟᱜᱼᱟ, ᱚᱱᱟ ᱪᱟᱯᱟᱠᱚᱞ ᱥᱟᱨᱟᱣ ᱞᱟᱹᱜᱤᱫ ᱜᱮ ᱯᱨᱚᱵᱞᱮᱢ ᱯᱮ ᱠᱚᱨᱟᱣ ᱛᱟᱞᱮᱭᱟ, ᱦᱮᱸ᱾ ᱡᱮ ᱵᱷᱟᱹᱜᱤ ᱦᱩᱭ ᱫᱚᱨᱠᱟᱨ᱾ ᱦᱮᱸ᱾ ᱟᱨ ᱟᱹᱛᱩ ᱨᱮ ᱟᱹᱰᱤ ᱜᱟᱱ ᱤᱭᱟᱹ ᱢᱮᱱᱟᱜᱼᱟ, ᱢᱟᱱᱮ ᱯᱨᱟᱭ 75 ᱚᱲᱟᱜ ᱢᱮᱱᱟᱜᱼᱟ, ᱪᱟᱯᱟᱠᱚᱞ ᱠᱚᱢ ᱜᱮᱭᱟ᱾ ᱦᱮᱸ᱾ ᱚᱱᱟ ᱦᱤᱥᱟᱹᱵ ᱛᱮ ᱫᱟᱜ ᱚᱥᱩᱵᱤᱫᱷᱟᱜ ᱠᱟᱱ ᱛᱟᱞᱮᱭᱟ᱾ ᱦᱮᱸ᱾ ᱟᱞᱮ ᱡᱮᱢᱚᱱ ᱱᱚᱣᱟ ᱠᱷᱟᱨᱟᱯ ᱟᱠᱟᱱ ᱪᱟᱯᱟᱠᱚᱞ ᱡᱮᱢᱚᱱ ᱵᱮᱱᱟᱣ ᱨᱩᱣᱟᱹᱲ ᱠᱟᱜ ᱛᱟᱞᱮ ᱯᱮ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱟᱛᱳ ᱨᱮᱫᱚ 70 ᱠᱷᱚᱱ ᱦᱚᱸ ᱡᱟᱹᱥᱛᱤ ᱥᱟᱱᱛᱟᱲ ᱚᱲᱟᱜ ᱥᱮ ᱜᱷᱟᱨᱚᱸᱡᱽ ᱢᱮᱱᱟᱜ ᱟᱠᱟᱫᱟ᱾ ᱚᱱᱟ ᱥᱟᱶᱛᱮ ᱢᱤᱫ ᱵᱟᱨ ᱮᱴᱟᱜ ᱜᱟᱛᱟᱠ ᱨᱮᱱ ᱦᱚᱲᱟᱜ ᱚᱲᱟᱜ ᱦᱚᱸ ᱢᱮᱱᱟᱜ ᱟᱠᱟᱫᱟ᱾ ᱢᱮᱱᱠᱷᱟᱱ ᱫᱟᱜ ᱨᱮᱭᱟᱜ ᱱᱩᱱᱟᱹᱜ ᱟᱱᱟᱴ ᱦᱩᱭᱩᱜ ᱠᱟᱱᱟ, ᱚᱱᱟ ᱫᱚ ᱥᱚᱨᱠᱟᱨ ᱦᱚᱸ ᱴᱷᱤᱠ ᱴᱷᱟᱠ ᱵᱟᱭ ᱢᱮᱫ ᱞᱩᱛᱩᱨᱟᱜ ᱠᱟᱱᱟ᱾ ᱥᱚᱨᱠᱟᱨ ᱨᱮᱱ ᱦᱚᱲ ᱫᱚ ᱦᱟᱸᱰᱮ ᱱᱟᱰᱮ ᱡᱚᱞ ᱢᱤᱱᱟᱨ ᱵᱮᱱᱟᱣ ᱠᱟᱛᱮ ᱫᱟᱜ ᱥᱟᱯᱞᱟᱭ ᱨᱮᱭᱟᱜ ᱠᱚ ᱠᱩᱨᱩᱢᱩᱴᱩᱭᱮᱫ ᱠᱟᱱᱟ, ᱢᱮᱱᱠᱷᱟᱱ ᱚᱱᱟ ᱟᱛᱳ ᱨᱮ ᱱᱩᱱᱟᱹᱜ ᱰᱷᱮᱨ ᱜᱷᱟᱨᱚᱸᱡᱽ ᱢᱮᱱᱟᱜ ᱟᱠᱟᱫᱟ, ᱡᱟᱦᱟᱸ ᱡᱚᱞ ᱢᱤᱱᱟᱨ ᱠᱚ ᱛᱮᱭᱟᱨ ᱟᱠᱟᱫ, ᱚᱱᱟᱛᱮ ᱦᱚᱲᱟᱜ ᱫᱟᱜ ᱥᱟᱯᱞᱟᱭ ᱵᱟᱝ ᱦᱩᱭᱩᱜ ᱠᱟᱱᱟ᱾ ᱡᱚᱞ ᱢᱤᱱᱟᱨ ᱨᱮ ᱯᱟᱭᱤᱯ ᱞᱟᱜᱟᱣ ᱠᱟᱛᱮ ᱫᱟᱜ ᱠᱚ ᱦᱟᱛᱟᱣ ᱞᱮᱠᱷᱟᱱ ᱮᱴᱟᱜ ᱦᱚᱲ ᱫᱚ ᱫᱟᱜ ᱵᱟᱝ ᱠᱚ ᱦᱟᱛᱟᱣ ᱫᱟᱲᱮᱭᱟᱜ ᱠᱟᱱᱟ᱾ ᱚᱱᱟ ᱛᱮᱜᱮ ᱠᱷᱟᱹᱯᱟᱹᱨᱤ ᱫᱚ ᱦᱩᱭ ᱞᱮᱱᱟ᱾ ᱟᱛᱳ ᱦᱚᱲ ᱠᱚ ᱫᱩᱲᱩᱵ ᱠᱟᱛᱮ ᱡᱷᱚᱛᱚ ᱠᱟᱛᱷᱟ ᱠᱚ ᱥᱟᱞᱦᱟ ᱜᱚᱴᱟ ᱠᱮᱜᱼᱟ᱾ ᱟᱨ ᱫᱟᱜ ᱨᱮᱜᱮ ᱱᱩᱠᱩ ᱟᱞᱮᱨᱮᱱ ᱵᱟᱹᱦᱩ ᱠᱚ ᱡᱚᱛᱚ ᱫᱚᱢᱮ ᱠᱚ ᱱᱮᱭᱟᱜ ᱠᱟᱱᱟ᱾ ᱱᱚᱰᱮ ᱫᱟᱜ ᱡᱟᱦᱟᱸ ᱨᱮ ᱟᱹᱜᱩ ᱞᱮ ᱪᱟᱞᱟᱜ ᱠᱟᱱᱟ, ᱚᱱᱟ ᱦᱚᱸ ᱠᱷᱟᱨᱟᱯ ᱟᱠᱟᱱ ᱱᱚᱞ ᱨᱮᱜᱮ ᱞᱮ ᱪᱟᱞᱟᱜ ᱠᱟᱱᱟ ᱟᱹᱜᱩ ᱫᱚ, ᱚᱱᱟ ᱯᱟᱭᱤᱯ ᱞᱮ ᱞᱟᱜᱟᱣ ᱞᱮᱫᱟ, ᱚᱸᱰᱮ ᱦᱚᱸ ᱵᱟᱠᱚ ᱞᱟᱜᱟᱣ ᱦᱚᱪᱚᱣᱟᱜ ᱠᱟᱱᱟ᱾ ᱟᱨ ᱚᱱᱟ ᱫᱚ ᱮᱥᱤ ᱛᱮᱜᱮ ᱤᱭᱩᱡᱽ ᱵᱟᱠᱚ ᱤᱭᱩᱡᱽ ᱮᱫᱟ, ᱮᱥᱤ ᱜᱮ ᱠᱷᱟᱹᱞᱤ ᱪᱩᱴᱟᱹ ᱨᱮᱜᱮ ᱠᱚ ᱫᱚᱦᱚ ᱠᱟᱜ ᱠᱟᱱᱟ᱾ ᱚᱱᱟ ᱠᱷᱟᱹᱛᱤᱨ ᱜᱮ ᱯᱟᱭᱤᱯ ᱛᱮ ᱟᱹᱜᱩᱜ ᱠᱟᱱ ᱛᱟᱦᱮᱱᱟ, ᱚᱱᱟ ᱦᱚᱸ ᱱᱤᱛᱚᱜ ᱵᱟᱠᱚ ᱟᱹᱜᱩ ᱦᱚᱪᱚᱣᱟᱜ ᱠᱟᱱᱟ᱾ ᱚᱱᱟ ᱞᱟᱹᱜᱤᱫ ᱜᱮ ᱟᱹᱰᱤ ᱱᱮᱭᱟ ᱠᱷᱟᱹᱯᱟᱹᱨᱤ ᱦᱩᱭᱱᱟ᱾ ᱟᱞᱮ ᱫᱚ ᱱᱤᱭᱟᱹ ᱜᱮᱞᱮ ᱞᱟᱹᱭᱮᱜᱼᱟ ᱢᱮᱱᱛᱮ, ᱟᱞᱮ ᱱᱚᱜᱼᱚᱭ ᱨᱟᱹᱯᱩᱫ ᱟᱠᱟᱱ ᱱᱚᱞ ᱡᱟᱦᱟᱸ ᱢᱮᱱᱟᱜᱼᱟ ᱱᱚᱰᱮ, ᱱᱤᱭᱟᱹ ᱜᱮ ᱵᱮᱱᱟᱣ ᱟᱞᱮ ᱯᱮ, ᱤᱱᱟᱹ ᱜᱮ ᱟᱯᱮ ᱴᱷᱮᱱ ᱞᱮ ᱞᱟᱹᱭᱮᱜᱼᱟ᱾ ᱟᱛᱳ ᱦᱚᱲᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱥᱚᱨᱠᱟᱨ ᱯᱟᱦᱴᱟ ᱠᱷᱚᱱ ᱡᱩᱫᱤ ᱟᱨ ᱢᱤᱫᱴᱟᱝ ᱜᱟᱱ ᱚᱱᱠᱟᱱ ᱡᱚᱞ ᱢᱤᱱᱟᱨ ᱮᱢ ᱞᱮᱱᱠᱷᱟᱱ, ᱵᱟᱝᱠᱷᱟᱱ ᱠᱷᱟᱨᱟᱯ ᱟᱠᱟᱱ ᱠᱚᱞ ᱥᱮ ᱵᱟᱹᱲᱤᱡ ᱟᱠᱟᱱ ᱠᱚᱞ ᱟᱨᱦᱚᱸᱭ ᱡᱩᱛ ᱨᱩᱣᱟᱹᱲ ᱞᱮᱠᱷᱟᱱ, ᱡᱟᱦᱟᱸ ᱫᱚ ᱜᱚᱵᱷᱤᱨ ᱴᱤᱭᱩᱵᱚᱭᱮᱞ ᱠᱚ ᱵᱤᱫ ᱟᱠᱟᱫᱟ, ᱢᱮᱱᱠᱷᱟᱱ ᱚᱱᱟ ᱜᱚᱵᱷᱤᱨ ᱴᱤᱭᱩᱵᱚᱭᱮᱞ ᱠᱚᱫᱚ ᱟᱹᱰᱤ ᱟᱭᱢᱟ ᱫᱤᱱ ᱨᱮ ᱵᱟᱹᱲᱤᱡ ᱟᱠᱟᱱᱟ, ᱚᱱᱟ ᱠᱚᱫᱚ ᱵᱟᱝ ᱠᱚ ᱡᱩᱛᱨᱟᱹᱣ ᱨᱩᱣᱟᱹᱲᱮᱫ ᱠᱟᱱᱟ᱾ ᱦᱚᱲ ᱫᱚ ᱥᱚᱨᱠᱟᱨ ᱴᱷᱮᱱ ᱚᱱᱟᱜᱮ ᱟᱥ ᱠᱚ ᱫᱚᱦᱚᱭᱮᱫ ᱠᱟᱱᱟ, ᱡᱟᱛᱮ ᱚᱱᱟ ᱵᱟᱹᱲᱤᱡ ᱟᱠᱟᱱ ᱴᱤᱭᱩᱵᱚᱭᱮᱞ ᱠᱚ ᱡᱩᱛ ᱨᱩᱣᱟᱹᱲ ᱢᱟ᱾ ᱯᱚᱧᱪᱟᱭᱮᱛ ᱥᱟᱶ ᱡᱚᱯᱲᱟᱣ ᱟᱠᱟᱱ ᱦᱚᱲᱟᱜ ᱞᱟᱹᱭ᱾ ᱨᱮᱜᱮᱲ ᱡᱷᱮᱜᱮᱲ ᱢᱚᱛᱞᱚᱵ ᱪᱮᱫ ᱞᱮᱠᱟ? ᱢᱤᱫᱴᱤᱡ ᱪᱟᱯᱟ ᱠᱚᱞ ᱵᱮᱱᱟᱣ ᱮᱱᱟ, ᱟᱫᱚ ᱪᱟᱯᱟ ᱠᱚᱞ ᱵᱮᱱᱟᱣ ᱮᱱᱟ ᱟᱨ ᱛᱟᱨᱯᱚᱨᱮ ᱚᱱᱟ ᱯᱚᱨᱮ ᱟᱨᱦᱚᱸ ᱦᱟᱸᱜ ᱩᱭᱦᱟᱹᱨ ᱟᱠᱟᱫ ᱞᱤᱧ ᱡᱮ ᱟᱨ ᱵᱟᱨ ᱯᱮ ᱴᱷᱮᱱ ᱚᱱᱠᱟᱱ ᱢᱮᱱ ᱢᱮᱱ ᱯᱚᱭᱮᱱᱴ ᱨᱮ ᱚᱸᱰᱮ ᱦᱚᱸ ᱵᱮᱱᱟᱣ ᱨᱮᱱᱟᱜ ᱜᱮ ᱦᱟᱸᱜ ᱤᱭᱟᱹᱜᱼᱟ, ᱵᱮᱱᱟᱣ ᱦᱩᱭᱩᱜᱼᱟ᱾ ᱟᱨ ᱛᱟᱨᱯᱚᱨᱮ ᱱᱤᱛᱚᱜ ᱢᱩᱠᱷᱤᱭᱟᱹ ᱯᱷᱟᱱᱰ ᱠᱚ, ᱢᱩᱠᱷᱤᱭᱟᱹ ᱠᱚ ᱱᱤᱛᱚᱜ ᱡᱟᱦᱟᱸ ᱛᱤᱱᱟᱹᱜ ᱠᱚ ᱛᱟᱦᱮᱸ ᱠᱟᱱᱟ, ᱩᱱᱠᱩ ᱠᱚᱦᱚᱸ ᱡᱚᱛᱚ ᱱᱤᱛᱚᱜ ᱢᱟ ᱦᱟᱸᱜ ᱢᱟᱱᱮ ᱱᱟᱣᱟ ᱛᱮ ᱟᱨᱚ ᱵᱷᱳᱴ ᱤᱭᱟᱹ ᱦᱩᱭᱩᱜᱼᱟ, ᱵᱷᱳᱴ ᱦᱩᱭᱩᱜᱼᱟ, ᱤᱞᱮᱠᱥᱚᱱ ᱦᱩᱭᱩᱜᱼᱟ, ᱚᱱᱟ ᱯᱚᱨᱮ ᱛᱚ ᱦᱟᱸᱜ ᱯᱷᱟᱱᱰ ᱵᱟᱝ ᱦᱮᱡ ᱞᱮᱱᱠᱷᱟᱱ ᱦᱟᱸᱜ ᱵᱟᱝ ᱠᱚᱨᱟᱜᱼᱟ᱾ ᱟᱫᱚ ᱦᱟᱯᱮ ᱱᱚᱣᱟ ᱠᱚ ᱡᱩᱫᱤ ᱵᱷᱳᱴ ᱠᱚ ᱦᱩᱭ ᱞᱮᱱ ᱜᱮ, 13 ᱢᱮ ᱥᱮ 14 ᱢᱮ ᱠᱷᱚᱱᱟᱜ ᱦᱩᱭᱩᱜ ᱠᱟᱱᱟ ᱦᱟᱸᱜ᱾ ᱟᱫᱚ ᱱᱚᱣᱟ ᱠᱚ ᱦᱩᱭ ᱯᱚᱨᱮ ᱜᱮ ᱦᱟᱸᱜ ᱟᱫᱚ ᱚᱱᱟ ᱠᱚᱦᱚᱸ ᱥᱚᱢᱚᱥᱥᱟ ᱠᱚᱫᱚ ᱦᱟᱸᱜ ᱱᱤᱫᱷᱟᱹᱱ ᱦᱩᱭᱩᱜᱼᱟ᱾ ᱫᱟᱜ ᱨᱮᱱᱟᱜ ᱫᱚ ᱥᱚᱢᱚᱥᱥᱟ ᱚᱱᱠᱟ ᱧᱮᱞ ᱵᱤᱱ, ᱱᱤᱛᱚᱜ ᱫᱚ ᱯᱟᱹᱦᱤᱞᱟᱜ ᱠᱚ ᱠᱟᱱᱟ ᱥᱮ ᱠᱩᱧ ᱠᱚ, ᱪᱟᱯᱟ ᱠᱚᱞ ᱠᱚ, ᱟᱨ ᱱᱤᱛᱚᱜ ᱢᱟ ᱜᱷᱚᱨᱮ ᱜᱷᱚᱨᱮ ᱰᱤᱯ ᱵᱳᱨᱤᱝ ᱠᱚᱠᱚ ᱵᱮᱱᱟᱣᱮᱫᱼᱟ᱾ ᱮᱱᱠᱷᱟᱱ ᱚᱱᱟ ᱨᱮᱱᱟᱜ ᱞᱟᱭᱟᱨ ᱠᱟᱹᱴᱤᱡ ᱟᱨᱚ ᱞᱟᱛᱟᱨ ᱧᱚᱜ ᱪᱟᱞᱟᱜ ᱠᱟᱱᱟ, ᱮᱱᱠᱷᱟᱱ ᱠᱟᱹᱴᱤᱡ ᱪᱩᱞᱩᱝ ᱥᱚᱢᱚᱥᱥᱟ ᱦᱩᱭᱩᱜ ᱠᱟᱱ ᱜᱮᱭᱟ᱾ ᱟᱫᱚ ᱟᱥᱟᱭᱟᱞᱤᱧ ᱱᱚᱣᱟ ᱠᱚ ᱯᱷᱟᱱᱰ ᱠᱚ ᱡᱩᱫᱤ ᱦᱮᱡ ᱞᱮᱱᱠᱷᱟᱱ ᱟᱫᱚ ᱚᱱᱟ ᱠᱚᱦᱚᱸ ᱟᱨ ᱢᱤᱫ ᱵᱟᱨ ᱡᱟᱭᱜᱟ ᱠᱚᱨᱮ ᱵᱮᱱᱟᱣ ᱠᱟᱛᱮ ᱡᱚᱛᱚ ᱦᱚᱲᱟᱜ ᱜᱮ ᱥᱚᱢᱚᱥᱥᱟ ᱦᱚᱞ ᱦᱩᱭᱩᱜᱼᱟ᱾ ᱩᱱᱠᱩᱣᱟᱜ ᱠᱟᱛᱷᱟ ᱨᱮ ᱵᱟᱰᱟᱭᱚᱜ ᱠᱟᱱᱟ, ᱦᱩᱵᱩ ᱦᱩᱵᱩ ᱵᱷᱳᱴ ᱵᱟᱪᱷᱱᱟᱣ ᱠᱟᱹᱢᱤ ᱠᱚᱦᱚᱸ ᱥᱩᱨ ᱟᱠᱟᱱᱟ, ᱢᱮᱱᱠᱷᱟᱱ ᱚᱱᱟ ᱠᱚ ᱦᱩᱭ ᱥᱟᱹᱛ ᱞᱮᱱᱠᱷᱟᱱ ᱜᱮ ᱥᱚᱨᱠᱟᱨ ᱯᱟᱦᱴᱟ ᱠᱷᱚᱱ ᱠᱩᱨᱩᱢᱩᱴᱩ ᱦᱩᱭᱩᱜᱼᱟ ᱡᱮ ᱪᱮᱫ ᱞᱮᱠᱟᱨᱮ ᱚᱱᱟ ᱟᱛᱳ ᱨᱮᱭᱟᱜ ᱫᱟᱜ ᱟᱱᱟᱴ ᱥᱚᱞᱦᱮᱜᱼᱟ ᱢᱮᱱᱛᱮ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱟᱹᱫᱤᱢ ᱠᱚᱣᱟᱜ ᱟᱹᱨᱤᱪᱟᱹᱞᱤ ᱨᱮ ᱟᱹᱰᱤ ᱢᱟᱲᱟᱝ ᱠᱷᱚᱱ ᱜᱮ ᱥᱮᱸᱫᱽᱨᱟ ᱨᱮᱱᱟᱜ ᱪᱚᱞ ᱫᱚ ᱢᱮᱱᱟᱜ ᱟᱠᱟᱫᱟ᱾ ᱟᱨ ᱚᱱᱠᱟᱜᱮ ᱱᱟᱦᱟᱜ ᱦᱚᱸ ᱟᱹᱫᱤᱢ ᱠᱚ ᱱᱚᱣᱟ ᱠᱚ ᱥᱟᱵ ᱫᱚᱦᱚ ᱟᱠᱟᱫᱟ᱾ ᱟᱨ ᱚᱱᱠᱟᱜᱮ ᱛᱮᱦᱮᱧ ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱡᱚᱭᱯᱩᱨ ᱵᱤᱨ ᱨᱮ ᱛᱮᱦᱮᱧ ᱠᱷᱚᱱ ᱟᱹᱫᱤᱢ ᱠᱚ ᱥᱮᱸᱫᱽᱨᱟ ᱠᱟᱹᱢᱤ ᱦᱚᱨᱟ ᱠᱚ ᱮᱛᱚᱦᱚᱵ ᱠᱮᱫᱟ᱾ ᱥᱟᱱᱛᱟᱲ ᱥᱟᱶᱛᱟ ᱨᱮ ᱟᱭᱢᱟ ᱞᱮᱠᱟᱱ ᱜᱮ ᱯᱟᱨᱟᱵᱽ ᱯᱩᱱᱟᱹᱭ ᱢᱮᱱᱟᱜᱼᱟ, ᱡᱟᱦᱟᱸ ᱫᱚ 12 ᱪᱟᱸᱫᱳ ᱨᱮ 12 ᱜᱚᱴᱟᱝ᱾ ᱚᱱᱟ ᱠᱷᱟᱹᱛᱤᱨ ᱥᱟᱱᱛᱟᱲ ᱥᱟᱶᱛᱟ ᱨᱮᱱ ᱦᱚᱲ ᱠᱚᱫᱚ ᱥᱚᱛ ᱚᱠᱛᱚ ᱠᱷᱚᱱ ᱜᱮ ᱱᱚᱣᱟ ᱠᱚᱨᱮᱱᱟᱜ ᱪᱚᱞ ᱫᱚᱠᱚ ᱛᱚᱨᱟᱣ ᱟᱹᱜᱩᱭᱮᱫ ᱛᱟᱦᱮᱸ ᱠᱟᱱᱟ᱾ ᱚᱱᱟᱛᱮ ᱱᱤᱛ ᱨᱮᱦᱚᱸ ᱥᱟᱱᱛᱟᱲ ᱥᱟᱶᱛᱟ ᱨᱮ ᱚᱱᱟ ᱠᱚᱨᱮᱱᱟᱜ ᱪᱤᱛᱟᱹᱨ ᱫᱚ ᱧᱮᱞ ᱧᱟᱢᱚᱜ ᱜᱮᱭᱟ᱾ ᱟᱨ ᱚᱱᱠᱟ ᱞᱮᱠᱟᱜᱮ ᱱᱚᱣᱟ ᱚᱠᱛᱚ ᱨᱮ ᱚᱱᱟ ᱠᱚ ᱢᱩᱫᱽ ᱨᱮᱜᱮ ᱢᱤᱫ ᱥᱮᱸᱫᱽᱨᱟ ᱦᱚᱸ ᱯᱟᱲᱟᱜᱼᱟ, ᱡᱟᱦᱟᱸ ᱫᱚ ᱱᱤᱭᱟᱹ ᱚᱠᱛᱚ ᱨᱮ ᱜᱚᱴᱟ ᱥᱤᱧᱚᱛ ᱫᱤᱥᱚᱢ ᱨᱮᱱ ᱟᱹᱫᱤᱢ ᱠᱚ ᱛᱟᱞᱟ ᱨᱮᱜᱮ ᱥᱟᱱᱛᱟᱲ ᱥᱟᱶᱛᱟ ᱨᱮᱱᱟᱜ ᱨᱟᱭᱨᱤᱛ ᱥᱮ ᱟᱹᱨᱤᱪᱟᱹᱞᱤ ᱞᱮᱠᱟᱛᱮ ᱱᱚᱣᱟ ᱥᱮᱸᱫᱽᱨᱟ ᱠᱟᱨᱠᱟ ᱨᱮᱱᱟᱜ ᱞᱮᱜᱽ ᱞᱮᱢᱟᱪᱟᱨ ᱨᱤᱛᱤ ᱱᱤᱛᱤ ᱫᱚ ᱧᱮᱞ ᱧᱟᱢᱚᱜ ᱜᱮᱭᱟ᱾ ᱟᱨ ᱚᱱᱠᱟ ᱞᱮᱠᱟᱜᱮ ᱢᱤᱫ ᱪᱤᱛᱟᱹᱨ ᱧᱮᱞ ᱧᱟᱢ ᱮᱱᱟ ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱡᱚᱭᱯᱩᱨ ᱯᱷᱚᱨᱮᱥᱴ ᱨᱮ, ᱡᱟᱦᱟᱸ ᱨᱮᱫᱚ ᱟᱹᱫᱤᱢ ᱠᱚ ᱡᱚᱢᱮᱞᱟᱭ ᱥᱟᱺᱦᱤᱡ ᱥᱮᱸᱫᱽᱨᱟ ᱠᱟᱨᱠᱟ ᱧᱩᱛᱩᱢ ᱛᱮᱠᱚ ᱡᱟᱣᱨᱟ ᱟᱠᱟᱱᱟ᱾ ᱟᱨ ᱛᱮᱦᱮᱧ ᱠᱷᱚᱱ ᱜᱮ ᱱᱚᱣᱟ ᱠᱟᱹᱢᱤ ᱦᱚᱨᱟ ᱫᱚᱠᱚ ᱥᱟᱹᱦᱤ ᱡᱩᱦᱤ ᱞᱟᱹᱜᱤᱫ᱾ ᱚᱱᱟ ᱠᱷᱟᱹᱛᱤᱨ ᱟᱹᱫᱤᱢ ᱠᱚᱣᱟᱜ ᱥᱟᱵ ᱥᱟᱯᱟᱵ ᱠᱚ ᱥᱟᱵ ᱠᱟᱛᱮᱫ ᱵᱤᱨ ᱥᱮᱸᱫᱽᱨᱟ ᱠᱚ ᱪᱟᱞᱟᱜ ᱠᱟᱱᱟ᱾ ᱪᱮᱫᱟᱜ ᱵᱟᱝᱢᱟ ᱥᱮᱫᱟᱭ ᱚᱠᱛᱚ ᱠᱷᱚᱱ ᱜᱮ ᱦᱟᱯᱲᱟᱢ ᱠᱚ ᱱᱚᱝᱠᱟ ᱞᱮᱠᱟᱱᱟᱜ ᱪᱚᱞ ᱠᱚ ᱛᱚᱨᱟᱣ ᱟᱹᱜᱩ ᱞᱮᱫ ᱛᱮ ᱱᱤᱛ ᱨᱮᱦᱚᱸ ᱟᱹᱫᱤᱢ ᱠᱚ ᱛᱟᱞᱟᱨᱮ ᱱᱚᱣᱟ ᱨᱮᱱᱟᱜ ᱟᱪᱟᱨ ᱵᱮᱵᱷᱟᱨ ᱥᱮ ᱞᱮᱜᱽ ᱞᱮᱢᱟᱪᱟᱨ ᱠᱚᱫᱚ ᱧᱮᱞ ᱧᱟᱢᱚᱜ ᱠᱟᱱ ᱜᱮᱭᱟ᱾ মূলত আজকে যে শিকার আছে, আমাদের 5ই বৈশাখ আমাদের জঙ্গলে শিকার হয়। সেই শিকারে সব মানুষ, বিভিন্ন জায়গাতে মানুষ এখানে আসে, শিকার করে আর ফিরে যায়। হ্যাঁ, আমাদের রীতি, আমাদের পূর্বপুরুষ থেকে এই রীতি, এই জঙ্গলে শিকার হয়, ঠিক আছে? আমাদের আগে পূর্বপুরুষ থেকেই হচ্ছে, হয়ে আসছে। ᱠᱟᱛᱷᱟ ᱞᱮᱠᱟᱨᱮ ᱵᱟᱰᱟᱭ ᱧᱟᱢ ᱟᱠᱟᱱᱟ ᱵᱟᱝᱢᱟ ᱥᱮᱨᱢᱟ ᱵᱷᱳᱨ ᱨᱮ ᱱᱚᱣᱟ ᱥᱮᱸᱫᱽᱨᱟ ᱠᱟᱨᱠᱟ ᱧᱩᱛᱩᱢ ᱨᱮ ᱥᱮᱸᱫᱽᱨᱟ ᱫᱚᱠᱚ ᱪᱟᱞᱟᱜ ᱜᱮᱭᱟ᱾ ᱚᱱᱟ ᱠᱷᱟᱹᱛᱤᱨ ᱜᱮ ᱥᱟᱱᱛᱟᱲ ᱥᱟᱶᱛᱟ ᱨᱮᱱ ᱦᱚᱲ ᱠᱚᱫᱚ ᱥᱮᱫᱟᱭ ᱦᱟᱯᱲᱟᱢ ᱞᱮᱠᱟᱜᱮ ᱱᱮᱥ ᱦᱚᱸ ᱡᱟᱠ ᱡᱚᱢᱚᱠ ᱥᱟᱞᱟᱜ ᱱᱚᱣᱟ ᱥᱮᱸᱫᱽᱨᱟ ᱠᱟᱹᱢᱤ ᱦᱚᱨᱟ ᱫᱚᱠᱚ ᱮᱛᱚᱦᱚᱵ ᱟᱠᱟᱫᱼᱟ᱾ ᱵᱟᱸᱠᱩᱲᱟ ᱠᱷᱚᱱ ᱥᱩᱫᱤᱯ ᱠᱩᱱᱰᱩᱣᱟᱜ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱦᱚᱱᱚᱛ ᱪᱟᱠᱩᱞᱤᱭᱟ ᱵᱚᱱᱚᱛ ᱟᱢᱟᱵᱷᱩᱞᱟ ᱟᱹᱛᱩ ᱨᱮ ᱡᱚᱞ ᱢᱤᱱᱟᱨ ᱨᱮᱱᱟᱜ ᱢᱮᱥᱤᱱ ᱟᱹᱰᱤ ᱟᱭᱢᱟ ᱫᱤᱱ ᱢᱟᱲᱟᱝ ᱨᱮᱜᱮ ᱠᱚ ᱨᱟᱠᱟᱵ ᱤᱫᱤ ᱟᱠᱟᱫᱟ, ᱢᱮᱱᱠᱷᱟᱱ ᱱᱤᱛ ᱫᱷᱟᱹᱵᱤᱡ ᱫᱚᱲᱦᱟ ᱛᱮ ᱢᱚᱴᱚᱨ ᱵᱟᱝ ᱠᱚ ᱞᱟᱜᱟᱣ ᱟᱠᱟᱫᱟ, ᱡᱟᱦᱟᱸ ᱠᱷᱟᱹᱛᱤᱨ 70 ᱜᱚᱴᱟᱝ ᱜᱷᱟᱨᱚᱸᱡᱽ ᱨᱮᱱ ᱢᱟᱹᱱᱢᱤ ᱠᱚ ᱧᱩ ᱫᱟᱜ ᱟᱱᱟᱴ ᱨᱮ ᱢᱮᱱᱟᱜ ᱠᱚᱣᱟ᱾ ᱟᱨ ᱚᱱᱟ ᱠᱷᱟᱹᱛᱤᱨ ᱜᱮ ᱟᱹᱛᱩ ᱦᱚᱲ ᱠᱚ ᱟᱥᱚᱜ ᱠᱟᱱᱟ ᱩᱥᱟᱹᱨᱟ ᱥᱟᱺᱦᱤᱡ ᱥᱚᱨᱠᱟᱨ ᱯᱟᱦᱴᱟ ᱥᱮᱫ ᱠᱷᱚᱱ ᱫᱚᱲᱦᱟ ᱛᱮ ᱢᱚᱴᱚᱨ ᱞᱟᱜᱟᱣ ᱨᱮᱱᱟᱜ ᱵᱚᱱᱫᱮᱡ ᱦᱟᱛᱟᱣ ᱦᱩᱭᱩᱜ ᱢᱟ᱾ এ বিষয় মতো মেশিনটা, নতুন মেশিনটা তুলে নিয়ে গেছে। তুলে নিয়ে গেছে, যখন আমরা গ্রামবাসী দাবাব দিই, তখন এই একটা সেকেন্ড হ্যান্ড মেশিন নিয়ে এসেছে জলসইয়া। আর লাগাবার জন্য দাবাব দেওয়া হয়েছিল, কিন্তু আজ তক লাগানো হয়নি। তো আপনার পক্ষ থেকে কবে লাগানো হতে পারে, এই সম্পর্কে কিছু বলতে পারবেন? না, আমরা তো দু তিনবার চাপ দিয়েছি ওকে গ্রাম থেকে। আচ্ছা, আচ্ছা। এটা লাগানো হোক। মেশিনটার বিষয়ে আর কি বলবো, আমাদের মেশিনটা খারাপ হলো, তখন আমরা মুখিয়াকে ফোন করলি, মুখিয়া মিস্ত্রি পাঠাইলে, মিস্ত্রি পাঠাতে মেশিনটা মানে তুলি করে নিয়ে গেল সারাতে। আর তারপরে যে মেশিনটা আনা হয়েছে, আমাদের গ্রামের লোক তো খুব ইয়া করলো, এই মেশিনটা তোমরা দিয়ে দিয়েছ। আর তারপরে আমরা মুখিয়ার সঙ্গে যাই আর মেশিনটা নিয়ে আসিছি, তো সারিছে না নাই সারিছে ওটা জানি না। ᱠᱷᱚᱵᱚᱨ ᱨᱮᱱᱟᱜ ᱵᱟᱹᱲᱛᱤ ᱵᱚᱱ ᱵᱟᱰᱟᱭᱟ, ᱟᱨ ᱚᱱᱟ ᱠᱷᱟᱹᱛᱤᱨ ᱤᱧ ᱥᱟᱞᱟᱜ ᱯᱷᱳᱱ ᱠᱚᱞ ᱨᱮ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱯᱩᱨᱵᱤ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢ᱾ ᱩᱯᱮᱱᱫᱨᱚ, ᱟᱵᱚ ᱧᱮᱞᱮᱜᱼᱟ ᱵᱚᱱ ᱡᱷᱟᱲᱠᱷᱚᱸᱰ ᱯᱚᱱᱚᱛ ᱨᱮᱱᱟᱜ ᱟᱹᱰᱤ ᱟᱭᱢᱟ ᱴᱚᱴᱷᱟ ᱨᱮᱜᱮ, ᱟᱹᱰᱤ ᱟᱭᱢᱟ ᱟᱹᱛᱩ ᱨᱮᱜᱮ ᱧᱩ ᱫᱟᱜ ᱨᱮᱱᱟᱜ ᱟᱹᱰᱤ ᱡᱟᱹᱥᱛᱤ ᱟᱱᱟᱴ ᱢᱮᱱᱟᱜ ᱟᱠᱟᱫᱟ᱾ ᱟᱨ ᱟᱹᱛᱩ ᱴᱚᱞᱟ ᱨᱮᱱ ᱦᱚᱲ ᱠᱚ 1-2 ᱠᱤᱞᱳᱢᱤᱴᱟᱨ ᱫᱷᱟᱹᱵᱤᱡ ᱛᱟᱲᱟᱢ ᱛᱮ ᱪᱟᱞᱟᱣ ᱦᱩᱭᱩᱜ ᱠᱟᱱ ᱛᱟᱠᱚᱣᱟ ᱧᱩ ᱫᱟᱜ ᱟᱹᱜᱩ ᱞᱟᱹᱜᱤᱫ ᱛᱮ᱾ ᱢᱮᱱᱠᱷᱟᱱ ᱛᱷᱟᱹᱱᱤᱛ ᱯᱨᱚᱥᱟᱥᱚᱱ ᱱᱚᱣᱟ ᱤᱫᱤ ᱠᱟᱛᱮ ᱪᱮᱫᱟᱜ ᱵᱟᱝ ᱠᱚ ᱢᱮᱫ ᱞᱩᱛᱩᱨᱟᱜ ᱠᱟᱱᱟ? ᱱᱚᱝᱠᱟᱱᱟᱜ ᱠᱩᱠᱞᱤ ᱢᱟ ᱜᱩᱨᱞᱟᱹᱣ ᱵᱟᱲᱟᱭ ᱠᱟᱱ ᱜᱮᱭᱟ᱾ ᱟᱹᱛᱩ ᱦᱚᱲ ᱠᱚᱣᱟᱜ ᱞᱟᱹᱭ, ᱡᱟᱦᱟᱸ ᱚᱠᱛᱮ ᱨᱮ ᱵᱷᱳᱴ ᱦᱤᱡᱩᱜᱼᱟ, ᱩᱱ ᱚᱠᱛᱮ ᱜᱮ ᱱᱮᱛᱟ ᱠᱚ ᱚᱲᱟᱜ ᱚᱲᱟᱜ ᱪᱟᱞᱟᱣ ᱠᱟᱛᱮ ᱥᱟᱱᱟᱢ ᱮᱴᱠᱮᱴᱚᱬᱮ ᱥᱟᱦᱟᱭ ᱨᱮᱱᱟᱜ ᱠᱟᱛᱷᱟ ᱠᱚ ᱞᱟᱹᱭᱟ᱾ ᱢᱮᱱᱠᱷᱟᱱ ᱡᱟᱦᱟᱸ ᱞᱮᱠᱟ ᱜᱮ ᱱᱚᱣᱟ ᱵᱷᱳᱴ ᱯᱟᱨᱚᱢᱚᱜᱼᱟ, ᱤᱱᱟᱹ ᱠᱷᱟᱱ ᱜᱮ ᱱᱩᱠᱩ ᱱᱮᱛᱟ ᱢᱚᱱᱛᱨᱤ ᱠᱚᱣᱟᱜ ᱫᱚ ᱪᱤᱱᱦᱟᱹ ᱜᱮ ᱵᱟᱝ ᱧᱮᱞᱚᱜᱼᱟ᱾ ᱟᱨ ᱱᱚᱝᱠᱟᱱᱟᱜ ᱟᱹᱛᱩ ᱴᱚᱞᱟ ᱫᱚ ᱡᱷᱟᱲᱠᱷᱚᱸᱰ ᱯᱚᱱᱚᱛ ᱨᱮ ᱟᱹᱰᱤ ᱡᱟᱹᱥᱛᱤ ᱧᱮᱞᱚᱜ ᱠᱟᱱᱟ᱾ ᱟᱨ ᱱᱤᱭᱟᱹ ᱚᱠᱛᱮ ᱪᱟᱹᱛ ᱵᱟᱹᱭᱥᱟᱹᱠᱷ, ᱱᱤᱭᱟᱹ ᱚᱠᱛᱮ ᱨᱮ ᱟᱹᱛᱩ ᱴᱚᱞᱟ ᱠᱚᱨᱮ ᱡᱟᱦᱟᱸ ᱠᱩᱧ ᱠᱚ ᱢᱮᱱᱟᱜ ᱟᱠᱟᱫᱟ, ᱚᱱᱟ ᱠᱚᱦᱚᱸ ᱟᱸᱡᱮᱫ ᱟᱠᱟᱱᱟ᱾ ᱟᱨ ᱡᱟᱦᱟᱸ ᱠᱷᱟᱹᱛᱤᱨ ᱛᱮ ᱟᱨᱦᱚᱸ ᱡᱟᱹᱥᱛᱤ ᱮᱴᱠᱮᱴᱚᱬᱮ ᱨᱮᱠᱚ ᱯᱟᱲᱟᱣ ᱟᱠᱟᱱᱟ ᱟᱹᱛᱩ ᱦᱚᱲ ᱠᱚ᱾ ᱟᱨ ᱱᱤᱛᱚᱜ ᱯᱷᱳᱱ ᱠᱚᱞ ᱨᱮ ᱤᱧ ᱥᱟᱞᱟᱜ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱯᱩᱨᱵᱤ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢ᱾ ᱩᱯᱮᱱᱫᱨᱚ, ᱪᱮᱫ ᱠᱷᱟᱹᱛᱤᱨ ᱱᱩᱱᱟᱹᱜ ᱡᱟᱹᱥᱛᱤ ᱟᱱᱟᱴ ᱧᱮᱞᱚᱜ ᱠᱟᱱᱟ ᱧᱩ ᱫᱟᱜ ᱨᱮᱱᱟᱜ ᱡᱷᱟᱲᱠᱷᱚᱸᱰ ᱯᱚᱱᱚᱛ ᱨᱮᱱᱟᱜ ᱟᱹᱰᱤ ᱟᱭᱢᱟ ᱟᱹᱛᱩ ᱴᱚᱞᱟ ᱨᱮ? ᱛᱷᱟᱹᱱᱤᱛ ᱯᱨᱚᱥᱟᱥᱚᱱ ᱠᱚᱫᱚ ᱪᱮᱫ ᱱᱚᱣᱟ ᱤᱫᱤ ᱠᱟᱛᱮ ᱵᱟᱝᱠᱚ ᱢᱮᱫ ᱞᱩᱛᱩᱨᱟᱜ ᱠᱟᱱᱟ? ᱯᱨᱚᱥᱟᱥᱚᱱ ᱢᱮᱱ ᱯᱷᱮᱠᱴᱚᱨ ᱫᱚ ᱦᱩᱭᱩᱜ ᱠᱟᱱᱟ, ᱱᱚᱣᱟ ᱫᱚ ᱰᱩᱝᱨᱤ ᱴᱟᱭᱤᱯ ᱮᱞᱟᱠᱟ ᱠᱟᱱᱟ᱾ ᱡᱷᱟᱲᱠᱷᱚᱸᱰ ᱡᱟᱦᱟᱸ ᱵᱷᱳᱜᱳᱞᱤᱠ ᱯᱚᱨᱤᱵᱮᱥᱴᱟ, ᱰᱩᱝᱨᱤ ᱮᱞᱟᱠᱟ ᱠᱟᱱᱟ, ᱡᱟᱨ ᱯᱷᱚᱞᱮ ᱟᱹᱰᱤ ᱡᱟᱭᱜᱟ ᱨᱮ ᱫᱟᱜ, ᱟᱹᱰᱤ ᱡᱟᱭᱜᱟ ᱨᱮᱜᱮ ᱫᱟᱜ ᱨᱮᱱᱟᱜ ᱟᱹᱰᱤ ᱜᱮ ᱟᱱᱟᱴ ᱟᱨ ᱮᱴᱠᱮᱴᱚᱬᱮ ᱥᱤᱨᱡᱟᱹᱜ ᱠᱟᱱᱟ᱾ ᱚᱱᱟ ᱠᱷᱟᱹᱛᱤᱨ ᱛᱮᱜᱮ ᱠᱟᱨᱚᱱ ᱰᱤᱯ ᱵᱳᱨᱤᱝ ᱦᱩᱭᱩᱜ ᱠᱟᱱ ᱨᱮᱦᱚᱸ ᱠᱤᱪᱷᱩ ᱠᱤᱪᱷᱩ ᱰᱤᱯ ᱵᱳᱨᱤᱝ ᱥᱟᱠᱥᱮᱥᱯᱷᱩᱞᱚᱜ ᱠᱟᱱᱟ᱾ ᱟᱨ ᱵᱤᱥᱮᱥ ᱠᱟᱭᱛᱮ ᱱᱚᱣᱟ ᱵᱟᱹᱭᱥᱟᱹᱠᱷ ᱵᱚᱸᱜᱟ ᱟᱨ ᱡᱷᱮᱸᱴ ᱵᱚᱸᱜᱟ ᱚᱱᱟ ᱞᱮᱭᱟᱨ ᱴᱟ ᱞᱟᱛᱟᱨ ᱟᱬᱜᱚᱱ ᱠᱟᱱᱟ᱾ ᱟᱨ ᱱᱚᱰᱮ ᱡᱷᱟᱲᱠᱷᱚᱸᱰ ᱨᱮᱱ ᱡᱟᱦᱟᱸ ᱛᱤᱱᱟᱹᱜ ᱠᱚᱱᱴᱨᱟᱠᱴᱟᱨ ᱠᱚ ᱢᱮᱱᱟᱜ ᱠᱚᱣᱟ ᱠᱤ ᱡᱟᱦᱟᱸᱭ ᱠᱚ ᱰᱤᱯ ᱳᱭᱮᱞ ᱠᱚ ᱵᱮᱱᱟᱣ ᱮᱫᱟ ᱠᱚ, ᱩᱱᱠᱩ ᱫᱚ ᱡᱟᱦᱟᱸ ᱛᱤᱱᱟᱹᱜ ᱟᱛᱳ ᱴᱚᱞᱟ ᱨᱮ ᱫᱟᱬᱟ ᱠᱟᱛᱮ ᱧᱮᱞ ᱟᱠᱟᱫ ᱟᱹᱧ ᱮᱵᱚᱝ ᱚᱱᱩᱵᱷᱚᱵ ᱟᱠᱟᱫ ᱟᱹᱧ, ᱴᱮᱱᱰᱟᱨ ᱨᱮᱱᱟᱜ ᱴᱟᱠᱟᱴᱟ ᱦᱟᱛᱟᱣ ᱨᱮᱱᱟᱜ ᱜᱮ ᱠᱟᱛᱷᱟ᱾ ᱚᱱᱟ ᱢᱩᱦᱩᱨᱛᱚ ᱨᱮ ᱫᱟᱜ ᱚᱰᱚᱠᱟᱱ ᱠᱷᱟᱱ ᱜᱮ ᱟᱠᱚᱣᱟᱜ ᱠᱟᱹᱢᱤ ᱫᱚ ᱢᱩᱪᱟᱹᱫ ᱮᱱᱟ᱾ ᱛᱟᱨᱯᱚᱨᱮ ᱟᱱᱟᱴᱚᱜᱼᱟ ᱠᱚ, ᱮᱴᱠᱮᱴᱚᱬᱮ ᱟᱠᱚ, ᱚᱱᱟ ᱫᱚ ᱟᱛᱳ ᱦᱚᱲ ᱯᱚᱦᱟᱣ ᱟᱠᱚ, ᱢᱮᱱᱠᱷᱟᱱ ᱩᱱᱠᱩ ᱠᱚᱱᱴᱨᱟᱠᱴᱟᱨ ᱢᱟ ᱵᱟᱠᱚ ᱯᱚᱦᱟᱣ ᱟᱠᱚ ᱥᱮ᱾ ᱚᱱᱠᱟᱜᱮ ᱡᱟᱦᱟᱸ ᱟᱢᱵᱟᱵᱷᱩᱞᱟᱹ ᱟᱛᱳ ᱨᱮ ᱯᱨᱟᱭ 70 ᱛᱷᱮᱠᱮ 75 ᱚᱲᱟᱜ ᱢᱮᱱᱟᱜᱼᱟ, ᱚᱱᱮ ᱚᱱᱟ ᱦᱮᱱᱰ ᱯᱟᱢᱯ ᱢᱮᱱᱟᱜᱼᱟ, ᱠᱤᱱᱛᱩ ᱦᱮᱱᱰ ᱯᱟᱢᱯ ᱨᱮ ᱟᱹᱰᱤ ᱠᱟᱹᱡ ᱠᱟᱹᱡ ᱫᱟᱜ ᱧᱩᱨᱩᱜ ᱠᱟᱱᱟ᱾ ᱟᱨ ᱡᱟᱦᱟᱸ ᱚᱱᱟ ᱡᱚᱞᱢᱤᱱᱟᱨ ᱢᱮᱱᱟᱜᱼᱟ, ᱚᱱᱟ ᱡᱚᱞᱢᱤᱱᱟᱨ ᱦᱚᱸ ᱢᱮᱥᱤᱱ ᱵᱟᱹᱭᱥᱟᱹᱣ ᱠᱟᱛᱮ ᱳᱭ ᱦᱟᱨᱰᱞᱤ ᱛᱤᱱᱟᱹᱜ 3 ᱪᱟᱸᱫᱚ ᱠᱤ 4 ᱪᱟᱸᱫᱚ ᱪᱟᱞᱟᱣ ᱞᱮᱱ ᱛᱟᱦᱮᱸᱫ, ᱩᱥᱠᱮ ᱵᱟᱫ ᱜᱮ ᱠᱤᱱᱛᱩ ᱚᱱᱟ ᱢᱮᱥᱤᱱ ᱴᱟᱜ ᱠᱷᱟᱨᱟᱯᱚᱜᱼᱟ᱾ ᱮᱨᱯᱚᱨ ᱠᱷᱟᱨᱟᱯ ᱠᱟᱛᱮ ᱩᱱᱠᱩ ᱥᱚᱨᱠᱟᱨ ᱨᱮᱱ ᱦᱚᱲ ᱜᱮ ᱦᱮᱡ ᱠᱟᱛᱮ ᱚᱱᱟ ᱢᱮᱥᱤᱱ ᱴᱟᱜ ᱛᱩᱞᱟᱹᱣ ᱠᱮᱫᱟ ᱠᱚ ᱥᱟᱨᱟᱣ ᱵᱟᱠᱷᱨᱟ ᱛᱮ᱾ ᱢᱮᱱᱠᱷᱟᱱ ᱥᱟᱨᱟᱣ ᱵᱟᱠᱷᱨᱟ ᱛᱮ ᱤᱫᱤ ᱠᱮᱫᱟ ᱠᱚ, ᱠᱤᱱᱛᱩ ᱱᱤᱛᱚᱜ ᱫᱷᱟᱹᱵᱤᱡ ᱛᱮᱦᱚᱸ ᱚᱱᱟ ᱥᱟᱨᱟᱣ ᱠᱟᱛᱮ ᱡᱮ ᱚᱸᱰᱮ ᱞᱟᱜᱟᱣ ᱟᱠᱚ ᱡᱚᱞᱢᱤᱱᱟᱨ ᱴᱷᱮᱱ, ᱱᱤᱛᱚᱜ ᱫᱷᱟᱹᱵᱤᱡ ᱛᱮ ᱵᱟᱠᱚ ᱞᱟᱜᱟᱣ ᱟᱠᱟᱫᱼᱟ᱾ ᱟᱪᱪᱷᱟ᱾ ᱟᱨ ᱱᱚᱣᱟ ᱤᱫᱤ ᱠᱟᱛᱮ ᱡᱟᱦᱟᱸᱭ ᱯᱚᱧᱪᱟᱭᱮᱛ ᱢᱮᱢᱵᱟᱨ ᱠᱚ ᱢᱮᱱᱟᱜ ᱟᱠᱟᱫ ᱠᱚᱣᱟ, ᱩᱱᱠᱩ ᱠᱚ ᱪᱮᱫ ᱠᱷᱟᱹᱛᱤᱨ ᱛᱮ ᱱᱤᱛ ᱫᱷᱟᱹᱵᱤᱡ ᱛᱮ ᱱᱚᱣᱟ ᱫᱚ ᱚᱱᱦᱮᱲᱟ ᱜᱮᱠᱚ ᱫᱚᱦᱚ ᱟᱠᱟᱫᱟ? ᱱᱚᱣᱟ ᱛᱤᱱᱟᱹᱜ ᱞᱚᱜᱚᱱ ᱥᱟᱨᱟᱜᱼᱟ ᱥᱮ ᱛᱤᱱᱟᱹᱜ ᱞᱚᱜᱚᱱ ᱱᱚᱣᱟ ᱢᱮᱥᱤᱱ ᱵᱟᱹᱭᱥᱟᱹᱜᱼᱟ, ᱱᱚᱣᱟ ᱵᱟᱵᱚᱫ ᱛᱮ ᱪᱮᱫ ᱠᱷᱟᱹᱛᱤᱨ ᱩᱱᱠᱩ ᱯᱟᱹᱣᱲᱤ ᱵᱟᱝ ᱠᱚ ᱞᱟᱦᱟᱭᱮᱫᱟ? ᱯᱟᱹᱣᱲᱤ ᱫᱚ ᱵᱤᱥᱮᱥ ᱠᱟᱭᱛᱮ ᱟᱛᱳ ᱦᱚᱲ ᱡᱚᱠᱷᱚᱱ ᱯᱨᱮᱥᱟᱨ ᱠᱨᱤᱭᱮᱴ ᱟᱫᱮᱭᱟ ᱠᱚ, ᱚᱸᱰᱮ ᱟᱛᱳ ᱨᱮᱜᱮ ᱢᱤᱫ ᱦᱚᱲ ᱡᱚᱞ ᱥᱚᱦᱤᱭᱟ ᱦᱮᱱᱟᱭᱟ, ᱢᱤᱫᱴᱤᱡ ᱢᱟᱦᱟᱛᱚ ᱠᱩᱲᱤ ᱜᱤᱫᱽᱨᱟᱹ, ᱩᱱᱤ ᱡᱚᱠᱷᱚᱱ ᱯᱨᱮᱥᱟᱨ ᱠᱨᱤᱭᱮᱴ ᱟᱫᱮᱭᱟ ᱠᱚ, ᱩᱱ ᱥᱚᱢᱚᱭ ᱟᱛᱳ ᱦᱚᱲᱟᱜ ᱯᱨᱮᱥᱟᱨ ᱛᱮ ᱟᱡ ᱚᱱᱟ ᱢᱮᱥᱤᱱ ᱜᱮ ᱟᱵᱟᱨ ᱟᱹᱜᱩ ᱠᱮᱫᱟᱭ, ᱱᱟᱣᱟ ᱢᱮᱥᱤᱱ ᱡᱟᱦᱟᱸ ᱨᱟᱠᱟᱵ ᱞᱮᱱ ᱛᱟᱦᱮᱸᱫ ᱯᱨᱚᱫᱷᱟᱱᱟᱜ ᱠᱟᱛᱷᱟ ᱚᱱᱩᱯᱟᱛᱮ᱾ ᱱᱟᱣᱟ ᱢᱮᱥᱤᱱ ᱫᱚ ᱤᱫᱤ ᱠᱮᱫᱟ ᱠᱚ, ᱮᱱᱠᱷᱟᱱ ᱱᱩᱭ ᱡᱚᱞ ᱥᱚᱦᱤᱭᱟ ᱫᱚ ᱢᱤᱫᱴᱤᱡ ᱢᱟᱨᱮᱱᱟᱜ ᱢᱮᱥᱤᱱ ᱟᱹᱜᱩ ᱠᱟᱛᱮ ᱮᱢᱟᱫ ᱫᱮᱭᱟ ᱠᱚ᱾ ᱡᱚᱞ ᱥᱚᱦᱤᱭᱟ ᱦᱚᱸ ᱵᱟᱭ ᱵᱟᱰᱟᱭᱟᱭ ᱡᱮ ᱚᱱᱟ ᱢᱮᱥᱤᱱ ᱴᱟᱜ ᱫᱚ ᱱᱟᱯᱟᱭᱟᱜ ᱠᱟᱱᱟ ᱥᱮ ᱵᱟᱹᱲᱤᱡᱟᱜ ᱠᱟᱱᱟ᱾ ᱟᱫᱚ ᱟᱡᱟᱜ ᱚᱲᱟᱜ ᱨᱮᱜᱮ ᱫᱚᱦᱚ ᱟᱠᱟᱫᱟᱭ, ᱢᱮᱱᱠᱷᱟᱱ ᱵᱟᱹᱭᱥᱟᱹᱣ ᱫᱚ ᱵᱟᱭ ᱵᱟᱹᱭᱥᱟᱹᱣ ᱟᱠᱟᱫᱟᱭ᱾ ᱟᱪᱪᱷᱟ᱾ ᱮᱨᱯᱚᱨ ᱢᱩᱠᱷᱤᱭᱟᱹ ᱥᱟᱞᱟᱜ ᱤᱧ ᱜᱟᱞᱢᱟᱨᱟᱣ ᱠᱟᱛᱮ ᱡᱟᱦᱟᱸ ᱚᱱᱩᱵᱷᱚᱵ ᱠᱤᱫᱤᱧ ᱡᱮ ᱩᱱᱤ ᱞᱮᱴᱟᱨ ᱮᱢ ᱞᱮᱫᱟᱭ, ᱢᱮᱱᱠᱷᱟᱱ ᱞᱮᱴᱟᱨ ᱟᱫᱟᱱᱤ ᱠᱳᱱᱳ ᱠᱟᱹᱢᱤ ᱫᱚ ᱵᱟᱝ ᱦᱩᱭ ᱟᱠᱟᱱᱟ᱾ ᱩᱱᱤ ᱤᱱᱟᱹᱴᱩᱠᱩ ᱟᱥᱥᱟᱥ ᱢᱮᱛᱟᱫ ᱫᱤᱧᱟᱭ ᱡᱮ ᱛᱤᱱᱟᱹᱜ ᱞᱚᱜᱚᱱ ᱫᱟᱲᱮᱭᱟᱜ ᱠᱟᱹᱱᱟᱹᱧ ᱚᱱᱟ ᱨᱮᱱᱟᱜ ᱥᱚᱢᱚᱥᱥᱟ ᱥᱚᱢᱟᱫᱷᱟᱱ ᱠᱚᱨᱟᱣ ᱜᱚᱫ ᱠᱟᱹᱧ᱾ ᱠᱟᱨᱚᱱ ᱩᱱᱤ ᱫᱚᱥᱟᱨ ᱦᱤᱞᱳᱜ ᱪᱟᱞᱟᱣ ᱠᱟᱛᱷᱟ ᱤᱧ ᱜᱮ ᱢᱮᱛᱟᱫ ᱫᱤᱧᱟᱭ᱾ ᱟᱪᱪᱷᱟ, ᱟᱹᱰᱤ ᱟᱭᱢᱟ ᱥᱟᱨᱦᱟᱣ ᱩᱯᱮᱱᱫᱨᱚ᱾ ᱟᱵᱚ ᱧᱮᱞ ᱠᱮᱜᱼᱟ ᱵᱚᱱ ᱡᱷᱟᱲᱠᱷᱚᱸᱰ ᱯᱚᱱᱚᱛ ᱨᱮᱱᱟᱜ ᱯᱩᱨᱵᱤ ᱥᱤᱝᱵᱷᱩᱢ ᱦᱚᱱᱚᱛ ᱪᱟᱠᱩᱞᱤᱭᱟ ᱵᱚᱱᱚᱛ ᱨᱮᱱᱟᱜ ᱟᱢᱵᱟᱵᱷᱳᱞᱟ ᱟᱹᱛᱩ ᱨᱮ ᱡᱟᱦᱟᱸ ᱡᱚᱞᱢᱤᱱᱟᱨ ᱨᱮᱱᱟᱜ ᱢᱮᱥᱤᱱ ᱟᱹᱰᱤ ᱟᱭᱢᱟ ᱫᱤᱱ ᱨᱮᱜᱮ ᱠᱚ ᱤᱫᱤ ᱟᱠᱟᱫ ᱛᱟᱦᱮᱸᱜᱼᱟ ᱵᱟᱹᱲᱤᱡ ᱠᱷᱟᱹᱛᱤᱨ ᱛᱮ, ᱟᱨ ᱱᱤᱛ ᱫᱷᱟᱹᱵᱤᱡ ᱫᱚᱲᱦᱟ ᱛᱮ ᱵᱟᱝ ᱠᱚ ᱵᱟᱹᱭᱥᱟᱹᱣ ᱟᱠᱟᱫᱟ᱾ ᱟᱨ ᱠᱷᱟᱹᱞᱤ ᱟᱢᱵᱟᱵᱷᱳᱞᱟ ᱟᱹᱛᱩ ᱢᱚᱛᱚ ᱫᱚ ᱵᱟᱝᱟ, ᱱᱤᱛᱚᱜ ᱧᱮᱞᱚᱜ ᱠᱟᱱᱟ ᱡᱷᱟᱲᱠᱷᱚᱸᱰ ᱯᱚᱱᱚᱛ ᱨᱮᱱᱟᱜ ᱟᱹᱰᱤ ᱟᱭᱢᱟ ᱟᱹᱛᱩ ᱴᱚᱞᱟ ᱨᱮᱜᱮ, ᱡᱟᱹᱥᱛᱤ ᱠᱟᱭᱛᱮ ᱟᱹᱫᱤᱵᱟᱹᱥᱤ ᱠᱚᱣᱟᱜ ᱟᱹᱛᱩ ᱴᱚᱞᱟ ᱨᱮ ᱫᱟᱜ ᱨᱮᱱᱟᱜ ᱟᱹᱰᱤ ᱡᱟᱹᱥᱛᱤ ᱟᱱᱟᱴ ᱢᱮᱱᱟᱜ ᱟᱠᱟᱫᱟ᱾ ᱯᱨᱚᱫᱷᱟᱱ ᱢᱚᱱᱛᱨᱤ ᱡᱟᱦᱟᱸ ᱨᱮ ᱟᱹᱰᱤ ᱟᱭᱢᱟ ᱯᱚᱨᱛᱚᱱᱮ ᱟᱹᱜᱩᱭᱮᱫᱟ, ᱦᱟᱨ ᱜᱷᱟᱨ ᱡᱚᱞ ᱯᱚᱨᱛᱚᱱ ᱥᱟᱶᱛᱮ ᱟᱨᱦᱚᱸ ᱟᱹᱰᱤ ᱟᱭᱢᱟ ᱯᱚᱨᱛᱚᱱ, ᱢᱮᱱᱠᱷᱟᱱ ᱡᱷᱟᱲᱠᱷᱚᱸᱰ ᱯᱚᱱᱚᱛ ᱨᱮ ᱚᱲᱟᱜ ᱚᱲᱟᱜ ᱧᱩ ᱫᱟᱜ ᱵᱟᱝ ᱠᱚ ᱧᱟᱢ ᱮᱫᱟ᱾ ᱚᱲᱟᱜ ᱢᱟ ᱫᱩᱨᱮᱨ ᱠᱟᱛᱷᱟ, ᱢᱤᱫᱴᱟᱝ ᱟᱹᱛᱩ ᱨᱮ ᱢᱤᱫᱴᱟᱝ ᱠᱚᱞ ᱥᱮ ᱠᱩᱧ ᱦᱚᱸ ᱵᱟᱹᱱᱩᱜ ᱟᱠᱟᱫᱟ᱾ ᱢᱮᱱᱠᱷᱟᱱ ᱱᱚᱝᱠᱟᱱ ᱚᱠᱛᱮ ᱨᱮ ᱟᱹᱰᱤ ᱟᱭᱢᱟ ᱠᱩᱠᱞᱤ ᱜᱩᱨᱞᱟᱹ ᱵᱟᱲᱟᱭ ᱠᱟᱱᱟ, ᱡᱷᱟᱲᱠᱷᱚᱸᱰ ᱯᱚᱱᱚᱛ ᱥᱚᱨᱠᱟᱨ ᱠᱤ ᱛᱚᱵᱮ ᱞᱟᱹᱠᱛᱤ ᱵᱟᱝ ᱠᱟᱱ ᱛᱟᱭᱟ ᱱᱚᱣᱟ ᱠᱚ ᱟᱹᱛᱩ ᱴᱚᱞᱟ ᱨᱮᱱᱟᱜ ᱡᱟᱦᱟᱸ ᱫᱟᱜ ᱟᱱᱟᱴ ᱢᱮᱱᱟᱜ ᱟᱠᱟᱫᱟ, ᱱᱚᱣᱟ ᱠᱚ ᱥᱚᱞᱦᱮ ᱨᱮᱱᱟᱜ ᱥᱮ ᱱᱚᱣᱟ ᱤᱫᱤ ᱠᱟᱛᱮ ᱯᱟᱹᱣᱲᱤ ᱞᱟᱦᱟ ᱨᱮᱱᱟᱜ? ᱥᱟᱱᱟᱢ ᱦᱚᱲᱟᱜ ᱱᱚᱣᱟ ᱜᱮ ᱟᱥ ᱛᱟᱦᱮᱱᱟ ᱡᱮ ᱡᱟᱦᱟᱸ ᱠᱚ ᱟᱹᱛᱩ ᱴᱚᱞᱟ ᱠᱚᱨᱮ ᱫᱟᱜ ᱨᱮᱱᱟᱜ ᱟᱱᱟᱴ ᱢᱮᱱᱟᱜ ᱟᱠᱟᱫᱟ, ᱞᱚᱜᱚᱱ ᱠᱷᱚᱱ ᱞᱚᱜᱚᱱ ᱥᱚᱨᱠᱟᱨ ᱱᱚᱣᱟ ᱪᱮᱛᱟᱱ ᱨᱮ ᱢᱮᱫ ᱞᱩᱛᱩᱨᱮ ᱮᱢ ᱢᱟ, ᱱᱚᱣᱟ ᱪᱮᱛᱟᱱ ᱨᱮ ᱯᱟᱹᱣᱲᱤ ᱞᱟᱦᱟᱭ ᱢᱟ, ᱟᱨ ᱩᱱᱠᱩ ᱟᱹᱛᱩ ᱦᱚᱲ ᱡᱟᱦᱟᱸᱭ ᱠᱚ ᱱᱚᱣᱟ ᱤᱫᱤ ᱠᱟᱛᱮ ᱮᱴᱠᱮᱴᱚᱬᱮ ᱨᱮ ᱢᱮᱱᱟᱜ ᱠᱚᱣᱟ, ᱩᱱᱠᱩ ᱠᱚᱦᱚᱸ ᱱᱚᱣᱟ ᱮᱴᱠᱮᱴᱚᱬᱮ ᱥᱚᱞᱦᱮᱜ ᱛᱟᱠᱚ ᱢᱟ᱾ ᱧᱮᱞᱟᱵᱚᱱ ᱛᱮᱦᱮᱧᱟᱜ ᱮᱴᱟᱜ ᱠᱷᱚᱵᱚᱨ᱾ ᱡᱷᱟᱲᱠᱷᱚᱸᱰ ᱨᱮᱭᱟᱜ ᱵᱟᱜᱤᱪᱟ ᱱᱟᱢᱠᱩᱢ ᱨᱮ ᱡᱷᱟᱲᱠᱷᱚᱸᱰ ᱥᱚᱢᱚᱱᱱᱚᱭ ᱥᱚᱢᱤᱛᱤ ᱯᱟᱦᱴᱟ ᱠᱷᱚᱱ 2 ᱢᱟᱦᱟ ᱞᱟᱹᱜᱤᱫ ᱡᱷᱟᱲᱠᱷᱚᱸᱰ ᱨᱮᱭᱟᱜ ᱱᱤᱛᱤ ᱱᱤᱨᱫᱷᱟᱨᱚᱱ ᱤᱫᱤ ᱠᱟᱛᱮ ᱢᱤᱫᱴᱟᱝ ᱪᱤᱱᱛᱟᱹᱱ ᱥᱤᱵᱤᱨ ᱫᱚᱦᱚ ᱦᱩᱭ ᱞᱮᱱ ᱛᱟᱦᱮᱱᱟ᱾ ᱟᱨ ᱚᱱᱟ ᱪᱤᱱᱛᱟᱹᱱ ᱥᱤᱵᱤᱨ ᱠᱷᱚᱱ ᱜᱮ ᱯᱚᱱᱚᱛ ᱨᱮᱭᱟᱜ ᱟᱨᱮ ᱜᱚᱴᱟᱝ ᱵᱷᱟᱥᱟ ᱵᱤᱥᱞᱮᱥᱚᱱ ᱠᱟᱛᱮ ᱡᱷᱟᱲᱠᱷᱚᱸᱰ ᱥᱟᱦᱤᱛᱛᱚ ᱮᱠᱟᱰᱮᱢᱤ ᱵᱮᱱᱟᱣ ᱟᱠᱟᱱᱟ᱾ ᱟᱨ ᱚᱱᱟ ᱨᱮᱱ ᱢᱟᱨᱟᱝ ᱥᱚᱝᱨᱚᱠᱷᱚᱠ ᱮ ᱵᱮᱱᱟᱣ ᱮᱱᱟ ᱯᱚᱱᱚᱛ ᱨᱮᱱ ᱥᱤᱠᱠᱷᱟ ᱢᱚᱱᱛᱨᱤ ᱜᱤᱛᱟᱥᱨᱤ ᱳᱨᱟᱣ ᱟᱨ ᱥᱚᱝᱡᱳᱡᱚᱠ ᱮ ᱵᱮᱱᱟᱣ ᱮᱱᱟ ᱜᱷᱟᱴᱥᱤᱞᱟ ᱨᱮᱱ ᱢᱟᱨᱮ ᱵᱤᱫᱷᱟᱭᱚᱠ ᱥᱩᱨᱡᱚ ᱥᱤᱝ ᱵᱮᱥᱨᱟ᱾ ᱚᱱᱟ ᱪᱤᱱᱛᱟᱹᱱ ᱥᱤᱵᱤᱨ ᱠᱷᱚᱱ ᱜᱮ ᱫᱟᱨᱟᱭ ᱠᱟᱱ 28 ᱡᱩᱱ ᱨᱟᱸᱪᱤ ᱨᱮ ᱢᱤᱫ ᱢᱟᱦᱟ ᱨᱮᱭᱟᱜ ᱥᱮᱢᱤᱱᱟᱨ ᱦᱚᱸ ᱥᱟᱯᱲᱟᱣ ᱦᱩᱭᱩᱜᱼᱟ᱾ नींव होता है भाषा और संस्कृति। Without language, ᱣᱤᱫᱟᱣᱩᱴ ᱞᱤᱴᱟᱨᱮᱪᱟᱨ कोई सोसाइटी, कोई समाज, कोई सभ्यता, कोई संस्कृति आगे बढ़ता नहीं। इसलिए एजुकेशन बेसिक चीज़ है। हमारे झारखंड में शिक्षा नीति बना ही नहीं है, और जो बन रहा है वो विभाजित बिहार के समय का बन रहा है। तो ये कार्यशाला में सबसे पहले हम लोग टॉपिक हम लोग लेते हैं कि संविधान में ये प्रावधान है कि संविधान में धारा 3 में लिखा गया है, Article 3, there is a provision in our Indian Constitution, Article 3, the creation of new state। तो आप लोग लिख सकते हैं, नोट कर सकते हैं कि अलग राज्य की भारत का किस संविधान के आधार पर बनता है। कहीं भी न्यू राज्य का गठन हुआ है, नया राज्य का गठन हुआ है, संविधान के अनुच्छेद 3 में प्रावधान है, यानी नया राज्य बनाया जा सकता है, दो या अन्य राज्यों को मिलाकर तीसरा राज्य बना सकते हैं। The before independent of India, there was only 14 state in India। माने देश आजाद होने के पहले ही 14 गो राज्य बन चुका था। अंग्रेजों ने 14 राज्य को विभाजित कर दिया। बिना भाषा का राज्य नहीं हुआ। अगर बंगाल बना तो भाषा ही बेस है। उड़ीसा राज्य बना, बंगाल बना 1905 में। 1905 में बंगाल अलग राज्य का अस्तित्व आया और बंगाल राज्य में केजी टू पीजी बांग्ला, ढूंढने से हिंदी नहीं मिलेगा, इंग्लिश मिलेगा, लेकिन बांग्ला ही बेस है। संविधान के नौवें अनुसूची वो प्रावधान है कि कोई भी एक्ट, चाहे सेंट्रल एक्ट, चाहे राज्य सरकार द्वारा बनाए गए नियम अधिनियम, अगर नाइन्थ शेड्यूल में सूचीबद्ध किया जाता है तो बहुत बड़ा पावर है कि न्यायालय द्वारा चुनौती नहीं दिया जा सकता और विधानसभा, लोकसभा द्वारा साधारण स्थिति में संशोधन नहीं किया जा सकता है। और इसीलिए छोटानागपुर टेनेंसी एक्ट और संतालपरगना टेनेंसी एक्ट बताएंगे अभी हमारे रश्मि जी, वकील साहब। ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱱᱚᱰᱮ ᱜᱤᱧ ᱛᱷᱩᱠᱩᱢ ᱮᱫᱟ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ᱾ ᱡᱚᱦᱟᱨ᱾